ᱤᱥᱥᱚᱨᱮ ᱥᱟᱨᱦᱟᱣ ᱠᱚᱜ ᱢᱟ, ᱟᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱦᱟᱹᱵᱤᱡ, ᱱᱤᱛ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱢᱤᱫᱴᱤᱡ ᱠᱟᱛᱷᱟ ᱨᱮᱢ ᱫᱷᱮᱭᱟᱱ ᱠᱟᱜᱼᱟ, ᱥᱤᱢ ᱦᱚᱯᱚᱱ ᱠᱚ ᱚᱛ ᱨᱮᱠᱚ ᱛᱟᱦᱮᱱ ᱠᱟᱱᱟ ᱟᱨ ᱠᱩᱬᱤᱫ ᱩᱰᱟᱹᱣ ᱦᱮᱡ ᱠᱟᱛᱮ ᱥᱤᱢ ᱦᱚᱯᱚᱱᱮ ᱦᱟᱞᱩᱭᱮᱫᱮ ᱠᱟᱱᱟ ᱟᱨᱮ ᱟᱹᱛᱠᱤᱨᱮᱫᱮ ᱠᱟᱱᱟ ᱪᱚᱴ ᱛᱮ᱾ ᱟᱫᱚ ᱱᱚᱰᱮ ᱵᱚᱱ ᱧᱮᱞ ᱠᱮᱭᱟ, ᱥᱤᱢ ᱦᱚᱸ ᱪᱮᱬᱮ ᱯᱨᱚᱡᱟᱛᱤ ᱨᱮᱱ ᱠᱟᱱᱟ ᱠᱚ ᱟᱨ ᱩᱱᱤ ᱠᱩᱬᱤᱫ ᱦᱚᱸ ᱪᱮᱬᱮ ᱠᱟᱱ ᱜᱮᱭᱟᱭ᱾ ᱟᱫᱚ ᱩᱱᱤ ᱪᱮᱬᱮ ᱱᱩᱭ ᱨᱮ ᱪᱮᱫᱟᱜ ᱵᱟᱭ ᱫᱟᱭᱟᱜ ᱠᱟᱱᱟ? ᱟᱡ ᱨᱮᱱ ᱦᱚᱯᱚᱱᱮ ᱥᱟᱵ ᱠᱟᱛᱮ, ᱦᱟᱞᱩ ᱠᱟᱛᱮ ᱮ ᱟᱹᱛᱠᱤᱨᱮᱫᱮ ᱠᱟᱱᱟ᱾ ᱟᱫᱚ ᱱᱚᱝᱠᱟᱱᱟᱜ ᱜᱮ ᱢᱤᱫᱴᱮᱡ ᱢᱟᱱᱣᱟ ᱡᱤᱭᱚᱱ ᱨᱮᱭᱟᱜ ᱨᱤᱭᱮᱞ ᱜᱷᱚᱴᱱᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱧᱮᱞᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱱᱤᱛᱚᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱱᱚᱣᱟ ᱵᱷᱤᱰᱤᱭᱳ ᱨᱮ ᱛᱮᱦᱮᱧ ᱵᱚᱱ ᱧᱮᱞᱟ ᱨᱟᱡᱽᱱᱤᱛᱤ ᱫᱚ ᱢᱟᱱᱣᱟ ᱡᱤᱭᱚᱱ ᱮ ᱪᱮᱫ ᱞᱮᱠᱟᱭᱮᱫᱟ ᱟᱨ ᱱᱚᱣᱟ ᱨᱟᱡᱽᱱᱤᱛᱤ ᱛᱮ ᱪᱮᱫ ᱦᱩᱭᱩᱜ ᱠᱟᱱᱟ᱾ ᱟᱫᱚ ᱯᱩᱥᱴᱟᱹᱣ ᱛᱮᱵᱚᱱ ᱵᱟᱲᱟᱭᱟ ᱱᱚᱣᱟ ᱨᱟᱡᱽᱱᱤᱛᱤ ᱪᱮᱫ ᱠᱟᱱᱟ ᱟᱨ ᱱᱚᱣᱟ ᱚᱠᱟ ᱦᱟᱹᱵᱤᱡ ᱯᱟᱥᱱᱟᱜ ᱠᱟᱱᱟ ᱟᱨ ᱱᱚᱣᱟ ᱢᱟᱱᱣᱟ ᱡᱤᱭᱚᱱ ᱮ ᱪᱮᱫ ᱞᱮᱠᱟᱭᱮᱫᱟ᱾ ᱟᱫᱚ ᱢᱩᱪᱟᱹᱫ ᱦᱟᱹᱵᱤᱡ ᱱᱚᱣᱟ ᱵᱷᱤᱰᱤᱭᱳ ᱢᱟ ᱧᱮᱞ ᱢᱮ, ᱵᱤᱱᱟᱹ ᱥᱠᱤᱯ ᱛᱮ, ᱵᱤᱱᱟᱹ ᱜᱟᱥᱟᱣ ᱛᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱡᱮᱢᱚᱱ ᱢᱚᱡᱽ ᱛᱮᱢ ᱵᱟᱰᱟᱭ ᱫᱟᱲᱮᱭᱟᱜᱼᱟ᱾ ᱵᱷᱤᱰᱤᱭᱳ ᱛᱷᱚᱲᱟ ᱜᱟᱱ ᱡᱤᱞᱤᱧ ᱢᱮᱱᱟᱜᱼᱟ, ᱢᱮᱱᱠᱷᱟᱡ ᱢᱟ ᱧᱮᱞ ᱢᱮ ᱟᱨ ᱟᱢᱟᱜ ᱡᱤᱭᱚᱱ ᱨᱮ ᱢᱤᱫᱴᱮᱱ ᱥᱟᱹᱨᱤᱭᱟᱜ ᱟᱨ ᱢᱚᱡᱟᱜ ᱮᱢ ᱵᱟᱰᱟᱭᱟ, ᱡᱮ ᱚᱠᱟ ᱫᱚ ᱟᱢᱟᱜ ᱡᱤᱭᱚᱱ ᱞᱟᱹᱜᱤᱫ ᱟᱹᱰᱤ ᱠᱟᱹᱢᱤ ᱨᱮᱭᱟᱜ ᱮ ᱮᱢᱟ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱵᱷᱤᱰᱤᱭᱳ ᱠᱚᱢ ᱧᱟᱢᱟ᱾ ᱤᱥᱥᱚᱨ ᱛᱩᱞᱩᱡ ᱫᱤᱱᱟᱹᱢ ᱫᱤᱱ ᱡᱚᱲᱟᱣ ᱮᱢ ᱛᱟᱦᱮᱱᱟ ᱟᱨ ᱟᱢᱟᱜ ᱡᱤᱭᱚᱱ ᱫᱚ ᱤᱥᱥᱚᱨ ᱱᱚᱡᱚᱨ ᱨᱮ ᱟᱹᱰᱤ ᱫᱟᱢᱟᱱᱟᱜ ᱛᱟᱦᱮᱱᱟ᱾ ᱟᱨ ᱱᱚᱣᱟ ᱫᱷᱟᱹᱨᱛᱤ ᱛᱟᱲᱟᱢ ᱨᱮ ᱟᱢ ᱫᱚ ᱢᱤᱫᱴᱮᱱ ᱢᱟᱨᱥᱟᱞ ᱨᱮᱱ ᱜᱤᱫᱽᱨᱟᱹᱢ ᱦᱩᱭᱩᱜᱼᱟ᱾ ᱟᱨᱤᱧ ᱞᱟᱹᱭ ᱠᱮᱭᱟ, ᱱᱚᱣᱟ ᱪᱮᱱᱮᱞ ᱨᱮ ᱚᱠᱟ ᱠᱚ ᱵᱷᱤᱰᱤᱭᱳ ᱦᱤᱡᱩᱜ ᱠᱟᱱᱟ ᱟᱨ ᱯᱮ ᱧᱮᱞᱮᱫ ᱠᱟᱱ, ᱯᱮ ᱥᱟᱵᱥᱠᱨᱟᱭᱤᱵ ᱠᱟᱜ, ᱚᱱᱟ ᱞᱟᱹᱜᱤᱫ ᱤᱧ ᱥᱮᱫ ᱠᱷᱚᱡ, ᱤᱧᱟᱹᱜ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱴᱷᱮᱡ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱡᱮᱢᱚᱱ ᱟᱯᱮ ᱥᱩᱞᱩᱠ ᱟᱨ ᱨᱟᱹᱥᱠᱟᱹ ᱛᱮ ᱟᱨ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱜᱮ ᱟᱯᱮ ᱠᱟᱹᱢᱤ ᱨᱮ ᱢᱮᱱᱟᱜ ᱯᱮ, ᱤᱥᱥᱚᱨ ᱫᱚ ᱡᱮᱢᱚᱱ ᱢᱚᱡᱽ ᱛᱮᱭ ᱫᱚᱦᱚ ᱯᱮ᱾ ᱪᱮᱫᱟᱜ ᱛᱮ ᱤᱥᱥᱚᱨᱟᱜ ᱠᱟᱛᱷᱟ, ᱤᱧᱟᱹᱜ ᱠᱟᱛᱷᱟ ᱫᱚ ᱵᱟᱝ, ᱤᱥᱥᱚᱨᱟᱜ ᱠᱟᱛᱷᱟ ᱯᱮ ᱟᱯᱱᱟᱨ ᱠᱟᱜᱼᱟ ᱟᱨ ᱚᱱᱟ ᱛᱩᱞᱩᱡ ᱡᱚᱲᱟᱣ ᱢᱮᱱᱟᱜ ᱯᱮᱭᱟ ᱱᱚᱣᱟ ᱵᱷᱤᱰᱤᱭᱳ ᱦᱚᱛᱮ ᱛᱮ᱾ ᱟᱫᱚ ᱤᱧ ᱥᱮᱫ ᱠᱷᱚᱡ, ᱤᱧᱟᱹᱜ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ, ᱚᱠᱟ ᱫᱚ ᱱᱚᱣᱟ ᱵᱷᱤᱰᱤᱭᱳ ᱟᱯᱮ ᱯᱮ ᱧᱮᱞᱮᱫ ᱠᱟᱱ᱾ ᱟᱫᱚ ᱢᱮᱱᱟᱹᱧ, ᱢᱟ ᱥᱮᱭᱟᱨ ᱛᱟᱵᱚᱱ ᱯᱮ ᱱᱚᱣᱟ ᱵᱷᱤᱰᱤᱭᱳ ᱠᱚ, ᱟᱨ ᱜᱟᱛᱮ ᱯᱮᱲᱟ ᱠᱚ ᱡᱮᱢᱚᱱ ᱠᱚ ᱧᱮᱞ ᱟᱨ ᱢᱤᱫᱴᱮᱱ ᱥᱟᱹᱨᱤᱭᱟᱜ ᱠᱚ ᱵᱟᱰᱟᱭ, ᱩᱱᱠᱩ ᱦᱚᱸᱠᱚ ᱵᱩᱡᱷᱟᱹᱣ ᱫᱟᱲᱮᱭᱟᱜ ᱤᱥᱥᱚᱨᱟᱜ ᱠᱟᱛᱷᱟ ᱟᱨ ᱡᱟᱢᱟᱲ ᱠᱟᱱ ᱡᱤᱭᱚᱱ ᱛᱟᱦᱮᱱ ᱛᱟᱠᱚ᱾ ᱟᱫᱚ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱢᱮ᱾ ᱟᱥᱚᱞ ᱛᱮᱫᱚ ᱨᱟᱡᱽᱱᱤᱛᱤ ᱨᱮᱭᱟᱜ ᱢᱚᱛᱞᱚᱵ ᱫᱚ ᱱᱚᱣᱟ ᱜᱮ ᱦᱩᱭᱩᱜ ᱠᱟᱱᱟ ᱡᱮ ᱠᱤ ᱢᱤᱫᱴᱮᱡ ᱫᱤᱥᱚᱢ ᱪᱟᱞᱟᱣᱤᱡ ᱟᱭᱟᱜ ᱫᱤᱥᱚᱢ ᱟᱨ ᱚᱱᱟ ᱨᱮᱱ ᱯᱨᱚᱡᱟ ᱠᱚ ᱢᱮᱱᱟᱜ ᱠᱚ, ᱩᱱᱠᱩ ᱞᱟᱹᱜᱤᱫ ᱚᱠᱟ ᱟᱹᱱ ᱟᱨ ᱥᱤᱥᱴᱮᱢ ᱛᱮᱭ ᱪᱟᱞᱟᱣᱮᱫ ᱠᱟᱱ, ᱚᱱᱟ ᱜᱮ ᱢᱤᱫᱴᱮᱱ ᱩᱱᱤ ᱥᱮᱫ ᱠᱷᱚᱡ ᱚᱱᱟ ᱫᱚ ᱨᱟᱡᱽᱱᱤᱛᱤ ᱦᱩᱭᱩᱜ ᱠᱟᱱᱟ᱾ ᱢᱮᱱᱠᱷᱟᱡ ᱱᱚᱣᱟ ᱨᱟᱡᱽᱱᱤᱛᱤ ᱫᱚ ᱛᱤᱦᱤᱧᱟᱜ ᱥᱚᱢᱟᱡᱽ ᱨᱮ, ᱛᱤᱦᱤᱧᱟᱜ ᱰᱮᱴ ᱨᱮ ᱚᱱᱠᱟ ᱢᱚᱡᱽ ᱫᱚ ᱵᱟᱹᱱᱩᱜᱼᱟ, ᱵᱤᱪᱠᱚᱢ ᱵᱟᱹᱲᱤᱡ ᱠᱟᱱᱟ᱾ ᱛᱤᱦᱤᱧ ᱵᱚᱱ ᱧᱮᱞ ᱞᱮᱠᱷᱟᱡ ᱟᱛᱳ ᱚᱲᱟᱜ ᱨᱮ, ᱜᱤᱫᱽᱨᱟᱹ ᱛᱟᱞᱟ ᱨᱮ, ᱥᱠᱩᱞ ᱨᱮ, ᱠᱚᱞᱮᱡᱽ ᱨᱮ, ᱡᱟᱦᱟᱱ ᱤᱱᱥᱴᱤᱴᱤᱭᱩᱴ ᱨᱮ, ᱠᱟᱹᱢᱤ ᱴᱷᱟᱹᱭ ᱨᱮ, ᱡᱚᱛᱚ ᱡᱟᱭᱜᱟ ᱨᱮ ᱨᱟᱡᱽᱱᱤᱛᱤ ᱦᱩᱭᱩᱜ ᱠᱟᱱᱟ᱾ ᱵᱞᱚᱠ ᱨᱮ, ᱰᱤᱥᱴᱨᱤᱠᱴ ᱨᱮ, ᱨᱟᱡᱽ ᱥᱛᱚᱨ ᱨᱮ, ᱟᱨ ᱞᱟᱹᱴᱩ ᱞᱟᱹᱴᱩ ᱦᱚᱲ ᱴᱷᱮᱡ, ᱢᱤᱰᱤᱞ ᱠᱞᱟᱥ ᱦᱚᱲ ᱴᱷᱮᱡ, ᱜᱤᱫᱽᱨᱟᱹ ᱠᱚ ᱛᱟᱞᱟᱨᱮ, ᱡᱩᱣᱟᱹᱱ ᱠᱚ ᱛᱟᱞᱟᱨᱮ, ᱡᱚᱛᱚ ᱡᱟᱭᱜᱟ ᱨᱮ ᱨᱟᱡᱽᱱᱤᱛᱤ ᱦᱩᱭᱩᱜᱼᱟ᱾ ᱦᱟᱹᱱᱤ ᱫᱚ ᱦᱟᱹᱱᱤᱭᱟᱜ ᱵᱤᱨᱩᱫᱷ ᱛᱮ ᱨᱚᱲᱟ, ᱱᱩᱭ ᱫᱚ ᱱᱩᱭᱟᱜ ᱵᱤᱨᱩᱫᱷ ᱛᱮ ᱨᱚᱲᱟ᱾ ᱟᱨ ᱚᱱᱠᱟ ᱞᱮᱠᱟᱛᱮ ᱱᱚᱣᱟ ᱨᱟᱡᱽᱱᱤᱛᱤ ᱫᱚ ᱢᱤᱫᱴᱮᱱ ᱵᱷᱟᱭᱨᱟᱥ ᱞᱮᱠᱟ ᱜᱚᱴᱟ ᱯᱟᱥᱱᱟᱣ ᱠᱟᱱᱟ᱾ ᱛᱮᱦᱮᱧ ᱜᱤᱫᱽᱨᱟᱹ ᱠᱚ ᱛᱟᱞᱟ ᱨᱮᱦᱚᱸᱢ ᱧᱮᱞ ᱞᱮᱠᱷᱟᱡ, ᱦᱟᱹᱱᱤ ᱫᱚ ᱦᱟᱹᱱᱤ ᱠᱚ ᱮᱠᱟᱭᱮᱭᱟ ᱟᱨ ᱩᱱᱤ ᱛᱩᱞᱩᱡ ᱵᱟᱠᱚ ᱨᱚᱲᱟ᱾ ᱱᱚᱝᱠᱟᱭ ᱵᱚᱱ, ᱟᱨ ᱡᱮᱢᱚᱱ ᱩᱱᱤ ᱟᱡ ᱢᱚᱛᱚ ᱡᱚ, ᱩᱱᱤ ᱵᱚᱱ ᱯᱟᱨᱤᱥᱟᱱᱟᱭᱟ᱾ ᱟᱛᱳ ᱚᱲᱟᱜ ᱨᱮᱦᱚᱸ ᱛᱷᱚᱲᱟ ᱞᱟᱹᱴᱩ ᱧᱚᱜ ᱦᱚᱲ ᱠᱚ, ᱢᱟᱱᱚᱛᱟᱱ ᱦᱚᱲ ᱠᱚ, ᱵᱟᱰᱟᱭ ᱧᱚᱜ ᱦᱚᱲ ᱠᱚ, ᱩᱱᱠᱩ ᱠᱚ ᱪᱤᱠᱟᱹᱭᱟ? ᱱᱤᱭᱟᱹ ᱫᱚᱢ ᱫᱚ ᱩᱱᱤ ᱯᱚᱭᱥᱟ ᱵᱚᱱ ᱠᱚᱭᱟ ᱟᱨ ᱵᱟᱠᱷᱟᱡ ᱚᱱᱟ ᱵᱟᱵᱚᱱ ᱠᱟᱹᱢᱤᱭ ᱛᱟᱭᱟ᱾ ᱴᱷᱤᱠ ᱜᱮᱭᱟ, ᱩᱱᱤᱭᱟᱜ ᱠᱟᱜᱚᱡᱽ ᱨᱮ ᱟᱞᱚᱯᱮ ᱥᱟᱹᱦᱤᱭ ᱛᱟᱭᱟ᱾ ᱟᱛᱳ ᱨᱮ ᱡᱩᱫᱤ ᱡᱟᱦᱟᱱᱟᱜ ᱢᱤᱴᱤᱝ ᱦᱩᱭᱩᱜ ᱠᱷᱟᱡ ᱠᱚ ᱜᱚᱴᱟᱭᱟ, ᱟᱞᱚᱯᱮ ᱥᱟᱹᱦᱤ ᱛᱟᱭᱟ ᱩᱱᱤ᱾ ᱨᱟᱡᱽᱱᱤᱛᱤ ᱜᱮ ᱪᱟᱞᱟᱣᱟ᱾ ᱧᱤᱫᱟᱹ ᱥᱮᱱ ᱠᱟᱛᱮ, ᱟᱹᱭᱩᱵ ᱵᱮᱞᱟ ᱥᱮᱱ ᱠᱟᱛᱮ, ᱦᱟᱹᱱᱤ ᱚᱲᱟᱜ ᱨᱮ 10 ᱦᱚᱲ, 20 ᱦᱚᱲᱮ ᱞᱟᱹᱭ ᱠᱚᱣᱟ, ᱩᱱᱤ ᱫᱚ ᱟᱞᱚᱯᱮ ᱜᱚᱲᱚᱣᱟᱭᱟ ᱱᱤᱭᱟᱹ ᱫᱚᱢ ᱫᱚ, ᱩᱱᱤ ᱫᱚ ᱟᱭᱢᱟ ᱯᱚᱭᱥᱟ ᱢᱮᱱᱟᱜ ᱛᱟᱭᱟ, ᱩᱱᱤ ᱫᱚ ᱢᱚᱡᱽ ᱦᱚᱲᱮ ᱵᱟᱝ ᱠᱟᱱᱟ᱾ ᱟᱨ ᱚᱱᱠᱟᱛᱮ ᱞᱟᱹᱭ ᱞᱟᱹᱭᱛᱮ, ᱞᱟᱹᱭ ᱞᱟᱹᱭᱛᱮ ᱟᱛᱳ ᱚᱲᱟᱜ ᱨᱮᱱ ᱦᱚᱲᱟᱜ, ᱵᱚᱭᱦᱟ ᱢᱤᱥᱨᱟ ᱠᱚᱣᱟᱜ ᱫᱤᱢᱟᱜᱽ ᱮ ᱵᱟᱹᱲᱤᱡᱟ, ᱵᱚᱦᱚᱜ ᱦᱩᱫᱤᱥ ᱠᱚ ᱟᱹᱪᱩᱨ ᱛᱟᱠᱚᱣᱟ᱾ ᱟᱨ ᱚᱱᱠᱟ ᱞᱮᱠᱟᱛᱮ ᱱᱚᱣᱟ ᱨᱟᱡᱽᱱᱤᱛᱤ ᱫᱚ ᱛᱤᱦᱤᱧ ᱵᱚᱱ ᱧᱮᱞ ᱞᱮᱠᱷᱟᱡ, ᱢᱟ ᱟᱢ ᱡᱟᱦᱟᱸ ᱠᱷᱚᱡ ᱜᱮ ᱱᱚᱣᱟ ᱵᱷᱤᱰᱤᱭᱳᱢ ᱧᱮᱞᱮᱫ ᱠᱟᱱ, ᱢᱟ ᱦᱟᱸᱜ ᱟᱢ ᱛᱟᱹᱱᱠᱷᱤ ᱢᱮ, ᱫᱷᱮᱭᱟᱱ ᱢᱮ, ᱟᱯᱮ ᱟᱛᱳ ᱚᱲᱟᱜ ᱨᱮ, ᱟᱯᱮ ᱴᱚᱞᱟ ᱨᱮ, ᱟᱯᱮ ᱟᱰᱮ ᱯᱟᱥᱮ ᱨᱮ, ᱱᱚᱣᱟ ᱠᱤ ᱱᱚᱣᱟ ᱪᱮᱫ ᱟᱜᱟᱞ ᱵᱟᱜᱟᱞ ᱦᱟᱹᱵᱤᱡ ᱨᱮᱦᱚᱸ, ᱟᱢᱟᱜ ᱚᱲᱟᱜ ᱟᱰᱮ ᱯᱟᱥᱮ ᱨᱮ ᱚᱠᱚᱭ ᱠᱚ ᱢᱮᱱᱟᱜ ᱠᱚ, ᱚᱸᱰᱮ ᱦᱚᱸ ᱨᱟᱡᱽᱱᱤᱛᱤ ᱪᱟᱞᱟᱜ ᱠᱟᱱᱟ᱾ ᱛᱤᱦᱤᱧ ᱟᱢ ᱚᱠᱟ ᱴᱷᱟᱹᱭ ᱨᱮᱢ ᱠᱟᱹᱢᱤ ᱠᱟᱱᱟ, ᱚᱸᱰᱮ ᱦᱚᱸ ᱨᱟᱡᱽᱱᱤᱛᱤ ᱢᱮᱱᱟᱜᱼᱟ᱾ ᱯᱩᱱ ᱦᱚᱲ ᱠᱚ ᱢᱤᱫ ᱥᱮᱡᱚᱜᱼᱟ ᱟᱨ ᱟᱢ ᱵᱤᱨᱩᱫᱷ ᱛᱮᱠᱚ ᱪᱟᱨᱪᱟᱭᱟ, ᱜᱟᱞᱢᱟᱨᱟᱜ ᱠᱚ, ᱟᱨ ᱟᱢ ᱩᱰᱩᱝ ᱢᱮ ᱞᱟᱹᱜᱤᱫ ᱚᱸᱰᱮ ᱠᱷᱚᱡ ᱠᱚ ᱠᱩᱨᱩᱢᱩᱴᱩᱭᱟ᱾ ᱚᱱᱠᱟ ᱨᱟᱡᱽᱱᱤᱛᱤ ᱦᱩᱭᱩᱜ ᱠᱟᱱᱟ᱾ ᱴᱤᱪᱟᱨ ᱠᱚ ᱛᱟᱞᱟᱨᱮ ᱚᱸᱰᱮ ᱦᱚᱸ ᱨᱟᱡᱽᱱᱤᱛᱤ ᱦᱩᱭᱩᱜ ᱠᱟᱱᱟ᱾ ᱩᱱᱤ ᱫᱚ ᱦᱟᱸᱰᱮ ᱠᱷᱚᱡ ᱮ ᱦᱤᱡᱩᱜ ᱠᱟᱱᱟ, ᱩᱱᱤ ᱢᱚᱡᱽ ᱵᱟᱭ ᱯᱟᱲᱦᱟᱣ ᱫᱟᱲᱮᱭᱟᱠᱚ ᱠᱟᱱᱟ, ᱪᱮᱫ ᱞᱮᱠᱟ ᱪᱚᱭ ᱴᱨᱮᱱᱤᱝ ᱠᱟᱱ, ᱪᱮᱫ ᱞᱮᱠᱟ ᱪᱚ ᱟᱭᱟᱜ ᱠᱳᱨᱥ ᱮ ᱠᱚᱢᱯᱞᱤᱴ ᱠᱟᱜᱼᱟ, ᱪᱮᱫ ᱞᱮᱠᱟᱭ ᱵᱤᱮᱰ ᱠᱟᱜᱼᱟ, ᱵᱟᱭ ᱵᱟᱰᱟᱭ ᱠᱟᱱᱟ ᱢᱚᱡᱽ ᱛᱮ᱾ ᱪᱟᱨᱪᱟᱭ ᱠᱚ, ᱳ, ᱩᱱᱤ ᱫᱚ ᱟᱹᱰᱤ ᱢᱚᱡᱽ ᱠᱤᱪᱨᱤᱡ ᱦᱚᱨᱚᱜ ᱠᱟᱛᱮ ᱦᱮᱡ ᱠᱟᱱᱟ ᱱᱚᱰᱮ, ᱰᱨᱮᱥ ᱮ ᱞᱟᱫᱮ ᱠᱟᱜᱼᱟ᱾ ᱪᱟᱨᱪᱟᱭ ᱠᱚ, ᱳ, ᱱᱟᱣᱟ ᱜᱟᱹᱰᱤ ᱦᱟᱛᱟᱣ ᱠᱟᱜᱼᱟ᱾ ᱪᱟᱨᱪᱟᱭ ᱠᱚ ᱟᱨ ᱨᱟᱡᱽᱱᱤᱛᱤ ᱠᱚ ᱮᱦᱚᱵᱟ ᱚᱸᱰᱮ᱾ ᱛᱤᱦᱤᱧ ᱱᱚᱣᱟ ᱨᱟᱡᱽᱱᱤᱛᱤ ᱫᱚ ᱢᱮᱛᱟᱜ ᱢᱮ ᱜᱚᱴᱟ ᱯᱟᱥᱱᱟᱣ ᱠᱟᱱᱟ᱾ ᱟᱫᱚ ᱚᱱᱟᱜᱮ ᱛᱤᱦᱤᱧ ᱟᱵᱚ ᱵᱚᱱ ᱧᱮᱞᱟ, ᱵᱟᱭᱵᱮᱞ ᱨᱮ ᱢᱤᱫᱴᱮᱱ ᱱᱚᱝᱠᱟᱱ ᱦᱚᱲ ᱵᱟᱵᱚᱫ ᱨᱮᱵᱚᱱ ᱧᱮᱞᱟ, ᱚᱠᱚᱭ ᱫᱚᱭ ᱨᱟᱡᱽᱱᱤᱛᱤ ᱞᱮᱫᱟ ᱢᱤᱫᱴᱮᱱ, ᱩᱱᱤ ᱦᱚᱸᱭ ᱨᱟᱡᱽᱱᱤᱛᱤ ᱞᱮᱫᱟ᱾ ᱟᱵᱚ ᱵᱚᱱ ᱧᱟᱢᱟ ᱚᱱᱟ ᱫᱚ ᱫᱚᱥᱟᱨ ᱥᱟᱢᱩଏᱞ 11 ᱦᱟᱹᱴᱤᱧ ᱯᱟᱹᱦᱤᱞ ᱠᱟᱹᱞᱤ ᱠᱷᱚᱡ 27 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ ᱧᱟᱢ ᱫᱟ, ᱚᱸᱰᱮ ᱫᱚ ᱫᱟᱣᱩᱫ ᱨᱟᱡᱟ, ᱫᱟᱣᱩᱫ ᱨᱟᱡᱟᱣᱟᱜ ᱧᱩᱛᱩᱢ ᱵᱚᱱ ᱟᱸᱡᱚᱢᱮᱫ ᱠᱟᱱ ᱠᱷᱟᱡ ᱟᱵᱚ ᱫᱚ ᱢᱤᱫᱴᱮᱱ ᱜᱮ ᱫᱤᱥᱟᱹ ᱦᱤᱡᱩᱜ ᱠᱟᱱᱟ, ᱤᱥᱚᱨ ᱫᱚ ᱩᱱᱤᱭ ᱵᱷᱚᱨ ᱫᱮ ᱛᱟᱦᱮᱸᱧᱟ ᱟᱨ ᱩᱱᱤ ᱫᱚ ᱜᱚᱞᱤᱭᱟᱛ ᱛᱩᱞᱩᱡ ᱞᱟᱹᱲᱦᱟᱹᱭ ᱨᱮ ᱜᱚᱞᱤᱭᱟᱛ ᱦᱚᱸᱭ ᱵᱷᱤᱸᱫᱟᱹᱲ ᱞᱮᱫᱮᱭᱟ ᱟᱨ ᱵᱟᱭ ᱫᱟᱲᱮ ᱦᱚᱪᱚ ᱫᱮ ᱛᱟᱦᱮᱸᱧᱟ᱾ ᱢᱮᱛᱟᱜ ᱢᱮ ᱨᱟᱡᱟ ᱫᱟᱣᱩᱫ ᱵᱚᱞᱮ ᱤᱥᱚᱨᱟᱜ ᱫᱟᱭᱟ ᱩᱱᱤ ᱨᱮ ᱛᱟᱦᱮᱸ ᱠᱟᱱᱟ, ᱢᱮᱱᱠᱷᱟᱡ ᱚᱱᱠᱟ ᱫᱚ ᱵᱟᱝ, ᱱᱚᱰᱮ ᱫᱚ ᱢᱤᱫᱴᱮᱱ ᱮᱴᱟᱜ ᱨᱚᱠᱚᱢ ᱦᱩᱭᱩᱜ ᱠᱟᱱᱟ᱾ ᱨᱟᱡᱽᱱᱤᱛᱤ ᱪᱮᱫ ᱠᱟᱱᱟ? ᱢᱤᱫ ᱫᱚᱢ ᱚᱱᱠᱟ ᱜᱮ ᱫᱟᱣᱩᱫ ᱫᱚ ᱟᱡ ᱨᱮᱱ ᱥᱮᱱᱟ ᱡᱳᱟᱵ ᱢᱮᱱᱛᱮ ᱟᱡ ᱨᱮᱱ ᱥᱮᱱᱟ ᱠᱚᱠᱚ ᱛᱟᱦᱮᱸ ᱠᱟᱱ, ᱯᱟᱞᱴᱚᱱ ᱠᱚᱠᱚ ᱛᱟᱦᱮᱸ ᱠᱟᱱ, ᱛᱤᱱᱟᱹᱜ ᱥᱤᱯᱟᱹᱦᱤ ᱠᱚᱠᱚ ᱛᱟᱦᱮᱸ ᱠᱟᱱ ᱛᱟᱭ, ᱡᱳᱟᱵ ᱧᱩᱛᱩᱢᱟᱱ ᱢᱤᱫ ᱦᱚᱲᱮ ᱛᱟᱦᱮᱸ ᱠᱟᱱᱟ, ᱩᱱᱤ ᱫᱚ ᱟᱡ ᱨᱮᱱ ᱥᱤᱯᱟᱹᱦᱤ ᱠᱚᱨᱮᱱ ᱦᱮᱰ ᱮ ᱛᱟᱦᱮᱸ ᱠᱟᱱᱟ᱾ ᱟᱨ ᱫᱚ ᱞᱟᱹᱲᱦᱟᱹᱭ ᱞᱟᱹᱜᱤᱫ ᱩᱱᱤ ᱫᱚ ᱡᱳᱟᱵ ᱟᱨ ᱛᱤᱱᱟᱹᱜ ᱟᱡ ᱨᱮᱱ ᱥᱮᱱᱟ ᱠᱚᱠᱚ ᱛᱟᱦᱮᱸ ᱠᱟᱱ, ᱡᱚᱛᱚ ᱫᱚ ᱠᱩᱞ ᱠᱟᱜ ᱠᱚᱣᱟᱭ, ᱠᱩᱞ ᱠᱟᱜ ᱠᱚᱣᱟᱭ ᱞᱟᱹᱲᱦᱟᱹᱭ ᱞᱟᱹᱜᱤᱫ᱾ ᱩᱱ ᱡᱚᱠᱷᱮᱡ ᱚᱠᱛᱮ ᱨᱮᱫᱚ ᱡᱟᱣᱜᱮ ᱞᱟᱹᱲᱦᱟᱹᱭ ᱫᱚ ᱦᱩᱭᱩᱜ ᱠᱟᱱ ᱛᱟᱦᱮᱸᱱᱟ᱾ ᱟᱫᱚ ᱡᱳᱟᱵ ᱫᱚ ᱢᱤᱫᱴᱮᱱ ᱦᱮᱰ, ᱯᱨᱚᱫᱷᱟᱱ ᱥᱤᱯᱟᱹᱦᱤ ᱛᱟᱦᱮᱸ ᱠᱟᱱᱟ, ᱦᱮᱰ ᱥᱤᱯᱟᱹᱦᱤ ᱛᱟᱦᱮᱸ ᱠᱟᱱᱟ᱾ ᱟᱨ ᱩᱱᱤ ᱫᱚ ᱡᱚᱛᱚᱭ ᱠᱩᱞ ᱠᱟᱜ ᱠᱚᱣᱟ ᱞᱟᱹᱲᱦᱟᱹᱭ ᱞᱟᱹᱜᱤᱫ ᱥᱟᱺᱜᱤᱧ ᱧᱚᱜ ᱛᱮ᱾ ᱟᱨ ᱱᱚᱰᱮ ᱫᱟᱣᱩᱫ ᱫᱚ ᱟᱹᱭᱩᱵ ᱵᱮᱞᱟ ᱚᱠᱛᱮ ᱟᱭᱟᱜ ᱚᱲᱟᱜ ᱠᱷᱚᱱ ᱩᱰᱩᱝ ᱮᱱᱟ ᱟᱨ ᱪᱚᱴ ᱪᱷᱟᱫᱽ ᱨᱮᱭ ᱫᱮᱡ ᱠᱟᱱ ᱛᱟᱦᱮᱸᱱᱟ᱾ ᱟᱨ ᱪᱚᱴ ᱪᱷᱟᱫᱽ ᱠᱷᱚᱱ ᱫᱟᱬᱟ ᱵᱟᱲᱟᱭ, ᱫᱟᱬᱟ ᱵᱟᱲᱟᱭ ᱛᱮ ᱠᱚᱭᱚᱜ ᱠᱮᱫᱟ ᱞᱟᱛᱟᱨ ᱥᱮᱫ᱾ ᱞᱟᱛᱟᱨ ᱥᱮᱫ ᱨᱮ ᱢᱤᱫᱴᱮᱡ ᱢᱟᱹᱭᱡᱩ ᱟᱹᱰᱤ ᱥᱟᱺᱜᱤᱧ ᱨᱮᱭ ᱧᱮᱞ ᱠᱮᱫᱮᱭᱟ, ᱰᱟᱹᱵᱽᱨᱟᱹᱜ ᱠᱟᱱ ᱛᱟᱦᱮᱸᱱᱟᱭ᱾ ᱟᱨ ᱩᱱᱤ ᱫᱚ ᱟᱹᱰᱤ ᱫᱷᱮᱭᱟᱱ ᱠᱟᱛᱮ ᱧᱮᱞ ᱠᱮᱫᱮᱭᱟ ᱟᱨᱮ ᱧᱮᱞ ᱠᱮᱫᱮᱭᱟ, ᱟᱹᱰᱤ ᱢᱚᱡᱽ ᱮ ᱧᱮᱞᱚᱜ ᱠᱟᱱᱟ ᱩᱱᱤ ᱫᱚ᱾ ᱟᱫᱚ ᱟᱡ ᱨᱮᱱ ᱜᱳᱞᱟᱢ ᱠᱚᱭ ᱢᱮᱛᱟᱣᱟᱜ ᱠᱚᱣᱟ, "ᱩᱱᱤ ᱢᱟᱹᱭᱡᱩ ᱫᱚᱭ ᱚᱠᱚᱭ ᱠᱟᱱᱟ?" ᱛᱚᱵᱮ ᱟᱡᱨᱮᱱ ᱠᱟᱹᱢᱤᱭᱟᱹ ᱦᱚᱲ ᱠᱚᱠᱚ ᱢᱮᱱ ᱠᱮᱫᱟ, ᱜᱩᱞᱟᱢ ᱠᱚᱠᱚ ᱢᱮᱱ ᱠᱮᱫᱟ, "ᱱᱩᱭ ᱫᱚ ᱩᱨᱤᱭᱟᱹ ᱨᱮᱱ ᱵᱟᱹᱦᱩ ᱠᱟᱱᱟᱭ, ᱚᱠᱚᱭ ᱫᱚ ᱟᱢᱨᱮᱱ ᱢᱤᱫᱴᱮᱡ ᱥᱤᱯᱟᱹᱦᱤ ᱠᱟᱱᱟᱭ᱾" ᱟᱡᱨᱮᱱ ᱜᱩᱞᱟᱢ ᱠᱚᱠᱚ ᱞᱟᱹᱭ ᱟᱫᱮᱭᱟ, "ᱟᱡ ᱟᱢᱨᱮᱱ ᱚᱠᱚᱭ ᱥᱤᱯᱟᱹᱦᱤ ᱠᱟᱱᱟᱭ, ᱩᱱᱤ ᱨᱮᱱ ᱵᱟᱹᱦᱩ ᱠᱟᱱᱟᱭ, ᱩᱱᱤ ᱩᱨᱤᱭᱟᱹ ᱨᱮᱱ ᱵᱟᱹᱦᱩ ᱠᱟᱱᱟᱭ᱾" ᱟᱫᱚ ᱟᱡᱨᱮᱱ ᱫᱩᱛ ᱠᱚ ᱠᱩᱞ ᱠᱟᱛᱮ, ᱱᱚᱣᱟ ᱯᱟᱴ ᱨᱮᱵᱚᱱ ᱧᱟᱢ ᱮᱫᱟ, ᱫᱩᱛ ᱠᱚ ᱠᱩᱞ ᱠᱟᱛᱮ ᱮ ᱦᱚᱦᱚᱣᱟᱭ ᱠᱟᱱᱟ ᱩᱱᱤ ᱢᱟᱹᱭᱡᱤᱣ ᱫᱚ᱾ ᱟᱨ ᱩᱱᱤ ᱛᱩᱞᱩᱡ ᱟᱭᱟᱜ ᱚᱲᱟᱜ ᱨᱮ ᱵᱟᱹᱲᱤᱡᱟᱜ ᱮ ᱞᱟᱴ ᱜᱷᱟᱴ ᱫᱟ, ᱯᱟᱯ ᱫᱟᱭ, ᱵᱟᱹᱲᱤᱡᱟᱜ ᱮ ᱠᱟᱹᱢᱤᱭᱮᱫᱟ, ᱟᱨ ᱮ ᱩᱱᱤ ᱠᱩᱞ ᱠᱟᱭ ᱠᱟᱱᱟ ᱟᱭᱟᱜ ᱚᱲᱟᱜ ᱛᱮ᱾ ᱛᱚᱵᱮ ᱩᱱᱤ ᱢᱟᱹᱭᱡᱤᱣ ᱫᱚ ᱛᱷᱚᱲᱟ ᱫᱤᱱ ᱵᱟᱫ ᱢᱤᱫᱴᱤᱡ ᱠᱷᱚᱵᱚᱨᱮ ᱠᱩᱞ ᱫᱟ ᱫᱟᱣᱩᱫ ᱴᱷᱮᱡ, ᱵᱚᱞᱮ, "ᱤᱧ ᱫᱚᱧ ᱵᱷᱟᱹᱨᱛᱤ ᱦᱚᱲᱢᱚ ᱟᱠᱟᱱᱟ᱾" ᱟᱨ ᱱᱩᱭ ᱫᱟᱣᱩᱫ ᱫᱚ ᱞᱟᱹᱲᱦᱟᱹᱭ ᱞᱟᱹᱜᱤᱫ ᱚᱠᱟᱨᱮᱭ ᱠᱩᱞ ᱞᱮᱫ ᱠᱚ, ᱚᱸᱰᱮ ᱠᱷᱚᱡ ᱩᱨᱤᱭᱟᱹ, ᱢᱮᱛᱟᱭ ᱢᱮ, ᱩᱱᱤ ᱢᱟᱹᱭᱡᱤᱣ ᱨᱮᱱ ᱵᱟᱵᱟ ᱦᱚᱲᱮ ᱦᱚᱦᱚᱣᱟᱭ ᱠᱟᱱᱟ᱾ ᱟᱨ ᱱᱚᱰᱮ ᱦᱮᱡ ᱠᱟᱛᱮ ᱢᱮᱛᱟᱭ ᱠᱟᱱᱟ, "ᱫᱩ ᱪᱟᱞᱟᱜ ᱢᱮ ᱟᱢᱟᱜ ᱚᱲᱟᱜ ᱛᱮ, ᱟᱢᱟᱜ ᱜᱷᱟᱨᱚᱸᱡᱽ ᱯᱚᱨᱤᱵᱟᱨ ᱢᱤᱫ ᱫᱚᱢ ᱦᱤᱨᱤ ᱟᱹᱜᱩᱭ ᱢᱮ, ᱵᱟᱹᱦᱩ ᱛᱩᱞᱩᱡ ᱧᱟᱯᱟᱢ ᱦᱤᱡᱩᱜ ᱢᱮ᱾" ᱢᱮᱱᱠᱷᱟᱱ ᱩᱱᱤ ᱢᱟᱹᱭᱡᱤᱣ ᱨᱮᱱ ᱵᱟᱵᱟ ᱦᱚᱲ, ᱚᱠᱚᱭ ᱫᱚ ᱩᱨᱤᱭᱟᱹ ᱠᱚ ᱢᱮᱛᱟᱭ ᱠᱟᱱ, ᱩᱨᱤᱭᱟᱹ ᱦᱤᱛᱤ, ᱩᱱᱤ ᱫᱚ ᱨᱟᱡᱟ ᱴᱷᱮᱡ ᱜᱟᱞᱢᱟᱨᱟᱣ ᱠᱟᱛᱮ ᱟᱭᱟᱜ ᱚᱲᱟᱜ ᱛᱮᱫᱚ ᱵᱟᱭ ᱪᱟᱞᱟᱜ ᱠᱟᱱᱟ᱾ ᱚᱱᱮ ᱨᱟᱡᱟᱣᱟᱜ, ᱚᱱᱟ ᱫᱟᱣᱩᱫᱟᱜ ᱚᱱᱟ ᱢᱚᱦᱚᱞ ᱨᱮᱜᱮ ᱛᱟᱦᱮᱱ ᱠᱟᱱᱟ, ᱚᱠᱟᱨᱮ ᱥᱤᱯᱟᱹᱦᱤ ᱠᱚᱠᱚ ᱜᱤᱛᱤᱡ, ᱚᱠᱟᱨᱮ ᱜᱩᱞᱟᱢ ᱠᱚᱠᱚ, ᱩᱱᱤ ᱨᱮᱱ ᱜᱩᱛᱤ ᱠᱟᱹᱢᱲᱤ ᱠᱚᱠᱚ ᱜᱤᱛᱤᱡ, ᱠᱟᱹᱢᱤᱭᱟᱹ ᱠᱚᱠᱚ ᱜᱤᱛᱤᱡ, ᱚᱸᱰᱮ ᱜᱮ ᱜᱤᱛᱤᱡ ᱠᱟᱱᱟ᱾ 2 ᱫᱤᱱ 3 ᱫᱤᱱ ᱚᱸᱰᱮ ᱚᱱᱠᱟ ᱜᱮᱭ ᱛᱟᱦᱮᱱᱟ᱾ ᱟᱨᱮ ᱢᱮᱛᱟ, ᱮᱴᱟᱜ ᱜᱩᱞᱟᱢ ᱠᱚᱠᱚ ᱞᱟᱹᱭᱟᱭ ᱠᱟᱱᱟ, ᱵᱟᱭ ᱪᱟᱞᱟᱜ ᱠᱟᱱᱟ ᱩᱨᱤᱭᱟᱹ ᱫᱚ ᱟᱭᱟᱜ ᱚᱲᱟᱜ ᱛᱮ᱾ ᱟᱫᱚᱭ ᱦᱚᱦᱚ ᱟᱫᱮᱭᱟ, ᱢᱮᱱᱫᱟᱭ, "ᱪᱮᱫᱟᱜ ᱵᱟᱢ ᱪᱟᱞᱟᱜ ᱠᱟᱱᱟ?" ᱢᱮᱱᱠᱷᱟᱱ ᱩᱨᱤᱭᱟᱹ ᱱᱚᱰᱮ ᱪᱮᱫ ᱮ ᱡᱚᱵᱟᱵ ᱫᱟ, ᱱᱚᱣᱟ ᱯᱟᱴ ᱨᱮᱵᱚᱱ ᱧᱟᱢ ᱫᱟ, ᱢᱮᱱᱫᱟᱭ, "ᱚᱸᱰᱮ ᱞᱟᱹᱲᱦᱟᱹᱭ ᱦᱩᱭᱩᱜ ᱠᱟᱱᱟ, ᱟᱨ ᱤᱧ ᱪᱤᱠᱟᱛᱮ ᱚᱲᱟᱜ ᱨᱮ ᱥᱮᱱ ᱠᱟᱛᱮ ᱱᱤᱛᱚᱜ ᱵᱷᱟᱜᱮ ᱵᱷᱟᱜᱮ ᱤᱧ ᱡᱚᱢ ᱧᱩ?" ᱩᱨᱤᱭᱟᱹ ᱦᱤᱛᱤᱭ ᱢᱮᱱᱫᱟ, "ᱵᱟᱹᱧ ᱪᱟᱞᱟᱜᱼᱟ ᱤᱧ", ᱟᱨ ᱵᱟᱭ ᱪᱟᱞᱟᱣ ᱞᱮᱱᱟ᱾ ᱛᱚᱵᱮ ᱫᱟᱣᱩᱫ ᱮ ᱢᱮᱱ ᱠᱮᱫᱟ, "ᱴᱷᱤᱠ ᱜᱮᱭᱟ, ᱜᱟᱯᱟ ᱫᱚ ᱛᱚᱵᱮᱧ ᱠᱩᱞ ᱠᱟᱢᱟ᱾" ᱫᱟᱣᱩᱫ ᱩᱱᱤ ᱩᱨᱤᱭᱟᱹ ᱦᱤᱛᱤ ᱞᱟᱹᱲᱦᱟᱹᱭ ᱴᱷᱟᱹᱭ ᱨᱮ ᱠᱩᱞ ᱞᱟᱦᱟᱨᱮ ᱢᱤᱫᱴᱮᱡ ᱪᱤᱴᱷᱤ ᱚᱞ ᱫᱟ᱾ ᱚᱠᱚᱭ ᱴᱷᱮᱡ? ᱩᱱᱤ ᱥᱤᱯᱟᱹᱦᱤ ᱠᱚᱨᱮᱱ ᱚᱠᱚᱭ ᱫᱚ ᱦᱮᱰ ᱡᱳᱟᱵ ᱴᱷᱮᱡ ᱢᱤᱫᱴᱮᱡ ᱪᱤᱴᱷᱤ ᱚᱞ ᱫᱟ, ᱚᱞ ᱫᱟᱭ᱾ ᱟᱨ ᱚᱱᱟ ᱪᱤᱴᱷᱤ ᱫᱚ ᱩᱱᱤ ᱩᱨᱤᱭᱟᱹᱣᱟᱜ ᱛᱤ ᱛᱮᱜᱮᱭ ᱠᱩᱞ ᱫᱟ᱾ ᱚᱸᱰᱮ ᱚᱱᱟ ᱪᱤᱴᱷᱤ ᱨᱮᱫᱚᱭ ᱚᱞ ᱫᱟ, ᱱᱩᱭ ᱦᱤᱛᱤ ᱩᱨᱤᱭᱟᱹ ᱫᱚ ᱚᱱᱟ ᱞᱟᱹᱲᱦᱟᱹᱭ ᱴᱟᱺᱰᱤ ᱨᱮ ᱚᱱᱠᱟᱱ ᱴᱷᱮᱡ ᱫᱚᱦᱚᱭᱮᱢ, ᱚᱠᱟ ᱴᱷᱮᱡ ᱫᱚ ᱫᱩᱥᱢᱟᱹᱱ ᱠᱚᱨᱮᱱ ᱥᱤᱯᱟᱹᱦᱤ ᱟᱹᱰᱤ ᱰᱷᱮᱨ ᱢᱮᱱᱟᱜ ᱠᱚ, ᱡᱚᱛᱚ ᱠᱷᱚᱡ ᱞᱟᱦᱟᱨᱮ ᱫᱚᱦᱚᱭᱮᱢ᱾ ᱱᱚᱰᱮ 14 ᱠᱟᱹᱞᱤ ᱨᱮ ᱚᱱᱟ ᱱᱚᱝᱠᱟ ᱚᱞ ᱠᱟᱱᱟ, ᱟᱨ ᱥᱮᱛᱟᱜ ᱫᱟᱣᱩᱫ ᱫᱚ ᱡᱳᱣᱟᱵ ᱴᱷᱮᱱ ᱢᱤᱫᱴᱮᱡ ᱪᱤᱴᱷᱤᱭᱮ ᱚᱞ ᱠᱮᱫᱟ ᱟᱨ ᱩᱨᱤᱭᱟᱹ ᱛᱤ ᱛᱮᱭᱮ ᱠᱩᱞ ᱠᱮᱫᱟ᱾ ᱪᱤᱴᱷᱤ ᱨᱮᱫᱚᱭ ᱚᱞ ᱠᱮᱫᱟ, ᱩᱨᱤᱭᱟᱹ ᱫᱚ ᱟᱸᱴ ᱞᱟᱹᱲᱦᱟᱹᱭ ᱴᱷᱮᱱ ᱞᱟᱦᱟᱨᱮ ᱫᱚᱦᱚᱭ ᱯᱮ ᱟᱨ ᱩᱱᱤ ᱴᱷᱮᱱ ᱠᱷᱚᱱ ᱫᱚ ᱯᱟᱹᱪ ᱨᱩᱣᱟᱹᱲᱚᱜ ᱯᱮ, ᱡᱮᱢᱚᱱ ᱫᱚᱭᱚᱜ ᱛᱮᱭᱮ ᱜᱩᱡᱩᱜ᱾ ᱢᱮᱛᱟᱜ ᱢᱮ, ᱡᱮᱢᱚᱱ ᱩᱱᱤ ᱫᱚᱭ ᱜᱩᱡᱩᱜ᱾ ᱱᱚᱰᱮ ᱚᱱᱟ ᱪᱤᱴᱷᱤ ᱨᱮ ᱫᱟᱣᱩᱫ ᱮ ᱚᱞ ᱫᱟ, ᱢᱮᱱᱫᱟ, ᱱᱩᱭ ᱩᱨᱤᱭᱟᱹ ᱫᱚ ᱡᱚᱛᱚ ᱠᱷᱚᱡ ᱞᱟᱦᱟᱣᱟᱜ ᱴᱷᱟᱹᱭ ᱨᱮ ᱫᱚᱦᱚᱭ ᱯᱮ᱾ ᱟᱸᱴ ᱪᱤᱴᱷᱤ ᱯᱟᱲᱦᱟᱣ ᱫᱟ, ᱟᱨ ᱡᱚᱛᱚ ᱠᱷᱚᱡ ᱞᱟᱦᱟᱨᱮ ᱩᱱᱤ ᱩᱨᱤᱭᱟᱹᱭ ᱫᱚᱦᱚᱭᱮᱫᱮ ᱠᱟᱱᱟ᱾ ᱟᱨ ᱚᱱᱠᱟ ᱜᱮ ᱞᱟᱹᱲᱦᱟᱹᱭ ᱮᱦᱚᱵᱚᱜ ᱠᱟᱱᱟ᱾ ᱱᱚᱣᱟ ᱯᱟᱴ ᱨᱮᱵᱚᱱ ᱧᱟᱢ ᱫᱟ, ᱞᱟᱹᱲᱦᱟᱹᱭ ᱫᱚ ᱮᱦᱚᱵᱚᱜ ᱠᱟᱱᱟ ᱟᱨ ᱩᱱᱤ ᱩᱨᱤᱭᱟᱹ ᱫᱚᱭ ᱜᱚᱡ ᱦᱚᱪᱚᱜ ᱠᱟᱱᱟ ᱫᱩᱥᱢᱟᱱ ᱠᱚ ᱦᱚᱛᱮ ᱛᱮ᱾ ᱩᱱᱤ ᱫᱚᱭ ᱜᱚᱡ ᱦᱚᱪᱚᱜ ᱠᱟᱱᱟ ᱟᱨ ᱦᱟᱸᱰᱮ ᱠᱷᱚᱡ ᱠᱷᱚᱵᱚᱨ ᱠᱚ ᱠᱩᱞ ᱫᱟ, ᱩᱨᱤᱭᱟᱹ ᱫᱚᱭ ᱜᱚᱡ ᱱᱟ ᱞᱟᱹᱲᱦᱟᱹᱭ ᱨᱮ᱾ ᱛᱚᱵᱮ ᱫᱟᱣᱩᱫ ᱪᱮᱫ ᱮ ᱪᱤᱠᱟᱭᱮᱫᱟ ᱱᱚᱰᱮ? ᱱᱚᱰᱮ ᱢᱤᱫᱴᱮᱡ ᱨᱟᱡᱽᱱᱤᱛᱤ ᱵᱚᱱ ᱧᱟᱢ ᱫᱟ᱾ ᱫᱟᱣᱩᱫ ᱫᱚ ᱪᱮᱫ ᱚᱱᱟ ᱪᱤᱴᱷᱤ ᱨᱮ ᱚᱞ ᱠᱟᱛᱮ ᱠᱩᱞ ᱫᱟ? ᱡᱳᱣᱟᱵ ᱪᱮᱫ ᱮ ᱢᱮᱛᱟᱭ ᱠᱟᱱᱟ? ᱜᱚᱡ, ᱡᱮᱢᱚᱱ ᱚᱱᱠᱟᱱ ᱴᱷᱮᱡ ᱫᱚᱦᱚᱭᱮᱢ, ᱡᱮᱢᱚᱱ ᱱᱩᱭ ᱫᱚᱭ ᱜᱩᱡᱩᱜ᱾ ᱪᱮᱫᱟᱜ ᱜᱩᱡᱩᱜ? ᱡᱮᱢᱚᱱ ᱩᱱᱤ ᱨᱮᱱ ᱵᱟᱹᱦᱩ ᱟᱡ ᱨᱮᱱ ᱵᱟᱹᱦᱩᱭ ᱵᱮᱱᱟᱣᱮ, ᱟᱡ ᱮ ᱫᱚᱦᱚᱭᱮ᱾ ᱟᱨ ᱚᱱᱠᱟ ᱜᱮ ᱦᱩᱭᱩᱜ ᱠᱟᱱᱟ, ᱩᱱᱤ ᱩᱨᱤᱭᱟᱹ ᱫᱚ, ᱩᱱᱤ ᱢᱟᱹᱭᱡᱤᱣᱤ ᱨᱮᱱ ᱵᱟᱵᱟ ᱦᱚᱲ ᱫᱚᱠᱚ ᱜᱚᱡᱮ ᱠᱟᱱᱟ, ᱱᱚᱰᱮ ᱫᱚ ᱜᱚᱡ ᱦᱚᱪᱚᱜ ᱠᱟᱱᱟᱭ᱾ ᱫᱟᱣᱩᱫᱟᱜ ᱢᱮᱱ ᱞᱮᱠᱟ ᱛᱮᱜᱮ, ᱚᱱᱟ ᱪᱤᱴᱷᱤ ᱨᱮ ᱡᱩᱫᱤ ᱵᱟᱭ ᱚᱞ ᱞᱮᱠᱷᱟᱱ, ᱚᱱᱠᱟ ᱡᱚᱣᱟᱵ ᱡᱩᱫᱤ ᱵᱟᱭ ᱢᱮᱛᱟᱭ ᱠᱷᱟᱡ, ᱯᱟᱥᱮᱡ ᱩᱨᱤᱭᱟᱹ ᱵᱟᱭ ᱜᱚᱡ ᱠᱚᱜᱼᱟ᱾ ᱢᱮᱱᱠᱷᱟᱱ ᱱᱚᱰᱮ ᱫᱟᱣᱩᱫ ᱪᱮᱫ ᱮ ᱪᱤᱠᱟᱭᱫᱟ? ᱩᱱᱤ ᱢᱟᱹᱭᱡᱤᱣᱤ ᱧᱮᱞ ᱵᱟᱫ ᱨᱮ ᱩᱱᱤ ᱨᱮ ᱢᱚᱱ ᱞᱟᱜᱟᱣᱮᱱ ᱛᱟᱭᱟ ᱟᱨ ᱵᱟᱹᱲᱤᱡ ᱮ ᱠᱟᱹᱢᱤ ᱠᱮᱫᱟ᱾ ᱤᱱᱟᱹ ᱵᱟᱫ ᱨᱮ ᱱᱩᱭ ᱫᱟᱣᱩᱫ ᱪᱮᱫ ᱨᱟᱡᱽᱱᱤᱛᱤᱠ ᱮ ᱠᱷᱮᱞ ᱫᱟ? ᱨᱟᱡᱽᱱᱤᱛᱤᱠ ᱫᱟ ᱪᱮᱫ? ᱪᱤᱴᱷᱤ ᱨᱮ ᱚᱞ ᱫᱟ ᱡᱚᱣᱟᱵ ᱴᱷᱮᱡ, ᱢᱟ ᱱᱩᱭ ᱫᱚ ᱞᱟᱦᱟᱨᱮ ᱫᱚᱦᱚᱭ ᱯᱮ, ᱟᱨᱮ ᱜᱚᱡᱚᱜ, ᱟᱨᱮ ᱜᱚᱡᱚᱜ ᱠᱟᱱᱟ᱾ ᱟᱨ ᱛᱤᱱᱨᱮ ᱚᱱᱟ ᱨᱮᱭᱟᱜ ᱠᱷᱚᱵᱚᱨᱮ ᱵᱟᱰᱟᱭ ᱫᱟ, ᱟᱨ ᱩᱱᱤ ᱫᱚ ᱟᱡᱨᱮᱱ ᱵᱟᱹᱦᱩ ᱫᱚᱭ ᱟᱹᱜᱩᱭᱮᱫᱮ ᱠᱟᱱᱟ ᱟᱡ ᱴᱷᱮᱡ, ᱟᱨ ᱩᱱᱤ ᱠᱷᱚᱡ ᱢᱤᱫᱴᱮᱡ ᱜᱤᱫᱽᱨᱟᱹᱭ ᱡᱟᱱᱟᱢᱚᱜ ᱠᱟᱱᱟ᱾ ᱟᱨ ᱛᱟᱭᱚᱢ ᱛᱮ ᱤᱥᱚᱨ ᱱᱚᱡᱚᱨ ᱨᱮ ᱫᱟᱣᱩᱫ ᱫᱚ ᱟᱹᱰᱤ ᱵᱟᱹᱲᱤᱡ ᱦᱚᱲ᱾ ᱤᱥᱚᱨ ᱫᱚ ᱞᱟᱦᱟ ᱩᱱᱤ ᱥᱚᱸᱜᱮ ᱥᱚᱸᱜᱮᱭ ᱛᱟᱦᱮᱱ ᱠᱟᱱ ᱛᱟᱦᱮᱸᱱᱟ᱾ ᱫᱟᱣᱩᱫᱟᱜ ᱵᱤᱵᱚᱨᱚᱱ ᱟᱵᱚ ᱡᱚᱛᱚ ᱞᱟᱦᱟ ᱥᱮᱫ ᱵᱚᱱ ᱵᱟᱰᱟᱭ ᱜᱮᱭᱟ᱾ ᱤᱥᱚᱨᱮ ᱵᱷᱚᱨ ᱫᱮ ᱛᱟᱦᱮᱸᱱᱟ, ᱢᱮᱱᱠᱷᱟᱱ ᱤᱥᱚᱨᱟᱜ ᱫᱟᱭᱟ ᱱᱤᱛ ᱫᱚ ᱪᱟᱵᱟᱭᱮᱱᱟ, ᱤᱥᱚᱨ ᱩᱱᱤ ᱠᱷᱚᱡ ᱮ ᱥᱟᱺᱜᱤᱧ ᱮᱱᱟ᱾ ᱟᱨ ᱫᱟᱣᱩᱫᱟᱜ ᱢᱩᱪᱟᱹᱫ ᱚᱵᱚᱥᱛᱷᱟ ᱵᱚᱱ ᱯᱟᱲᱦᱟᱣ ᱞᱮᱠᱷᱟᱡ ᱟᱹᱰᱤ ᱵᱟᱹᱲᱤᱡ ᱦᱟᱞᱚᱛ ᱦᱩᱭᱮᱱ ᱛᱟᱭᱟ᱾ ᱤᱥᱚᱨᱟᱜ ᱡᱚᱛᱚ ᱫᱟᱭᱟ ᱪᱟᱵᱟᱭᱮᱱᱟ᱾ ᱞᱟᱦᱟ ᱫᱚ ᱥᱩᱨ ᱥᱩᱨᱮ ᱜᱟᱞᱢᱟᱨᱟᱜ ᱠᱟᱱ ᱛᱟᱦᱮᱸᱱᱟ, ᱞᱟᱦᱟ ᱫᱚ ᱫᱟᱣᱩᱫ ᱪᱮᱫ ᱮ ᱢᱮᱱᱮᱫ ᱠᱟᱱ ᱛᱟᱦᱮᱸᱱᱟ ᱚᱱᱟ ᱦᱩᱭᱩᱜ ᱠᱟᱱ ᱛᱟᱦᱮᱸᱱᱟ, ᱨᱩᱣᱟᱹ ᱦᱟᱹᱥᱩ ᱵᱟᱝ ᱦᱩᱭᱩᱜ ᱠᱟᱱ ᱛᱟᱦᱮᱸᱱᱟ ᱩᱱᱤᱭᱟᱜ ᱡᱤᱭᱚᱱ ᱨᱮ᱾ ᱩᱱᱤ ᱪᱮᱫ ᱮ ᱦᱩᱠᱩᱢ ᱜᱚᱫ ᱮᱫ ᱠᱟᱱ ᱛᱟᱦᱮᱸᱱᱟ ᱚᱱᱟ ᱦᱩᱭᱩᱜ ᱠᱟᱱ ᱛᱟᱦᱮᱸᱱᱟ᱾ ᱤᱥᱚᱨ ᱛᱩᱞᱩᱡ ᱩᱱᱟᱹᱜ ᱵᱷᱚᱠᱛᱤ ᱛᱟᱦᱮᱸ ᱠᱟᱱ ᱛᱟᱭᱟ, ᱵᱚᱞᱮ ᱚᱠᱟᱴᱟᱜ ᱠᱚᱭ ᱡᱚᱝᱟ ᱚᱱᱟ ᱟᱭᱟᱜ ᱜᱷᱟᱨᱚᱸᱡᱽ ᱨᱮ ᱯᱩᱨᱟᱹᱜ ᱠᱟᱱ ᱛᱟᱦᱮᱸᱱᱟ᱾ ᱢᱮᱱᱠᱷᱟᱱ ᱱᱤᱛ ᱤᱥᱚᱨ ᱮ ᱥᱟᱺᱜᱤᱧ ᱮᱱ ᱠᱷᱟᱡ ᱪᱮᱫ ᱜᱮ ᱵᱟᱝ ᱦᱩᱭᱩᱜ ᱠᱟᱱᱟ᱾ ᱦᱟᱲᱟᱢ ᱠᱟᱹᱵᱩᱭᱮᱱᱟᱭ᱾ ᱟᱨ ᱢᱩᱪᱟᱹᱫ ᱫᱩᱨᱫᱚᱥᱟ ᱟᱹᱰᱤ ᱛᱮᱫ ᱵᱟᱹᱲᱤᱡ ᱪᱟᱵᱟᱭᱮᱱᱟ᱾ ᱯᱩᱨᱟᱹ ᱛᱮ ᱚᱱᱟ ᱚᱞ ᱵᱟᱹᱱᱩᱜᱼᱟ, ᱢᱮᱱᱠᱷᱟᱱ ᱡᱟᱹᱨᱩᱲ ᱤᱥᱚᱨᱟᱜ ᱫᱟᱭᱟ ᱟᱵᱚ ᱵᱚᱱ ᱟᱴᱠᱟᱨ ᱫᱟᱲᱮᱭᱟᱜᱼᱟ᱾ ᱱᱚᱰᱮ ᱤᱥᱚᱨᱟᱜ ᱫᱟᱭᱟ ᱥᱟᱺᱜᱤᱧ ᱞᱮᱱᱠᱷᱟᱡ ᱫᱚ ᱥᱟᱹᱨᱤᱜᱮ ᱟᱹᱰᱤ ᱢᱩᱥᱠᱤᱞᱟᱜ ᱜᱮ ᱦᱤᱡᱩᱜᱼᱟ᱾ ᱚᱱᱠᱟ ᱜᱮ ᱫᱟᱣᱩᱫ ᱡᱤᱭᱚᱱ ᱨᱮᱦᱚᱸ ᱦᱩᱭᱱᱟ, ᱟᱹᱰᱤ ᱢᱩᱥᱠᱤᱞᱟᱜ ᱠᱚ ᱦᱮᱡ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱠᱷᱚᱡ ᱪᱮᱪᱮᱫᱟᱜ ᱪᱮᱫ ᱵᱚᱱ ᱧᱟᱢ ᱮᱫᱟ? ᱱᱩᱭ ᱫᱟᱣᱩᱫ ᱚᱠᱟ ᱦᱤᱞᱳᱜ ᱨᱟᱡᱽᱱᱤᱛᱤ ᱠᱮᱫᱟ, ᱵᱟᱹᱲᱤᱡᱟᱜ ᱨᱟᱡᱽᱱᱤᱛᱤ ᱠᱮᱫᱟ, ᱩᱱᱤ ᱫᱚ ᱦᱩᱫᱤᱥ ᱵᱟᱝ ᱡᱟᱹᱨᱩᱲ ᱛᱟᱦᱮᱸ ᱠᱟᱱ ᱛᱟᱭᱟ ᱚᱱᱟ, ᱤᱧ ᱨᱮᱱ ᱥᱤᱯᱟᱹᱦᱤ ᱨᱮᱱ, ᱤᱧ ᱨᱮᱱ ᱜᱩᱞᱟᱢ ᱨᱮᱱ ᱵᱟᱹᱦᱩ ᱠᱟᱱᱟᱭ, ᱤᱧᱟᱹᱜ ᱨᱟᱡᱽ ᱨᱮ ᱢᱮᱱᱟᱭᱟ, ᱤᱧ ᱵᱟᱹᱲᱤᱡᱟᱜ ᱵᱟᱹᱧ ᱠᱟᱹᱢᱤᱭᱟ ᱱᱩᱭ ᱛᱩᱞᱩᱡ᱾ ᱢᱮᱱᱠᱷᱟᱱ ᱞᱟᱞᱚᱪ ᱩᱱᱤ ᱨᱮ ᱦᱮᱡ ᱟᱫᱮᱭᱟ ᱟᱨ ᱩᱱᱤ ᱫᱚ ᱵᱟᱹᱲᱤᱡᱟᱜ ᱠᱟᱹᱢᱤᱭᱮᱫᱟ᱾ ᱩᱱᱤ ᱦᱩᱫᱤᱥ ᱡᱟᱹᱨᱩᱲ ᱛᱟᱦᱮᱸ ᱠᱟᱱ ᱛᱟᱭᱟ, ᱤᱧ ᱵᱟᱹᱧ ᱜᱚᱡ ᱦᱚᱪᱚᱭᱟ, ᱱᱚᱣᱟ ᱪᱤᱴᱷᱤ ᱨᱮ ᱡᱟᱦᱟᱸᱭᱟᱜ ᱡᱤᱭᱚᱱ ᱵᱟᱹᱧ ᱱᱚᱥᱴᱚᱭᱟ᱾ ᱛᱚᱵᱮ ᱱᱚᱰᱮ ᱪᱮᱫ ᱪᱤᱠᱟᱹᱜ ᱠᱟᱱᱟ? ᱚᱱᱟ ᱨᱟᱡᱽᱱᱤᱛᱤ ᱛᱮ ᱢᱤᱫᱴᱤᱡ ᱢᱟᱱᱣᱟᱣᱟᱜ ᱡᱤᱭᱚᱱ ᱫᱚ ᱨᱟᱹᱥᱠᱟᱹᱜ ᱠᱟᱱᱟ᱾ ᱫᱟᱣᱩᱫ ᱨᱟᱡᱟ ᱫᱚ ᱢᱤᱫ ᱜᱷᱟᱹᱲᱤ ᱨᱮᱭᱟᱜ ᱞᱟᱵᱷ ᱮ ᱧᱟᱢ ᱮᱫᱟ, ᱩᱱᱤ ᱨᱮᱱ ᱵᱟᱹᱦᱩᱭ ᱟᱹᱜᱩᱭᱮᱫᱮ ᱠᱟᱱᱟ, ᱟᱨ ᱫᱚᱥᱟᱨᱟᱜ ᱢᱤᱫᱴᱮᱱ ᱡᱤᱭᱚᱱ, ᱦᱤᱛᱤ ᱩᱨᱤᱭᱟᱹᱣᱟᱜ ᱡᱤᱭᱚᱱ ᱫᱚ ᱪᱟᱵᱟᱜ ᱠᱟᱱᱟ᱾ ᱟᱨ ᱛᱮᱥᱟᱨᱟᱜ ᱫᱚ ᱪᱮᱫ ᱦᱩᱭᱩᱜ ᱠᱟᱱᱟ? ᱢᱤᱫᱴᱮᱡ ᱜᱷᱟᱨᱚᱸᱡᱽ ᱨᱟᱹᱯᱩᱫ ᱮᱱᱟ᱾ ᱦᱤᱛᱤ ᱩᱨᱤᱭᱟᱹᱣᱟᱜ ᱚᱠᱟ ᱜᱷᱟᱨᱚᱸᱡᱽ ᱛᱟᱦᱮᱸ ᱠᱟᱱ, ᱚᱱᱟ ᱫᱚ ᱪᱟᱵᱟᱭᱮᱱᱟ᱾ ᱮᱱᱛᱮ ᱩᱱᱤ ᱵᱟᱹᱦᱩ ᱦᱚᱸ ᱱᱩᱭᱮ ᱟᱹᱜᱩ ᱠᱮᱫᱮᱭᱟ, ᱟᱨ ᱦᱟᱹᱱᱤ ᱦᱚᱸᱭ ᱜᱚᱡ ᱮᱱᱟ, ᱪᱟᱵᱟᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱝᱠᱟ ᱠᱟᱱᱟ ᱱᱚᱣᱟ ᱨᱟᱡᱽᱱᱤᱛᱤ ᱫᱚ᱾ ᱡᱩᱫᱤ ᱚᱱᱟ ᱢᱚᱡᱟᱜ ᱞᱟᱹᱜᱤᱫ, ᱢᱤᱫᱴᱮᱡ ᱡᱟᱦᱟᱸᱭ ᱪᱟᱞᱟᱣ ᱵᱮᱱᱟᱣ ᱞᱟᱹᱜᱤᱫ, ᱢᱤᱫᱴᱮᱡ ᱴᱷᱟᱹᱭ, ᱢᱤᱫᱴᱮᱱ ᱟᱹᱛᱩ, ᱢᱤᱫᱴᱮᱱ ᱡᱤᱞᱟ, ᱢᱤᱫᱴᱮᱱ ᱨᱟᱡᱽ, ᱢᱤᱫᱴᱮᱱ ᱫᱤᱥᱚᱢ ᱥᱟᱢᱵᱲᱟᱣ ᱞᱟᱹᱜᱤᱫ ᱡᱩᱫᱤ ᱚᱱᱟ ᱢᱚᱡᱽ ᱟᱹᱱ ᱛᱮ ᱡᱩᱫᱤ ᱪᱟᱞᱟᱣ ᱦᱩᱭᱩᱜ ᱠᱟᱱ ᱠᱷᱟᱡ, ᱚᱱᱟ ᱫᱚ ᱟᱹᱰᱤ ᱴᱷᱤᱠ ᱜᱮᱭᱟ᱾ ᱟᱨ ᱱᱚᱝᱠᱟ ᱱᱩᱭ ᱫᱟᱣᱩᱫ ᱚᱠᱟᱭ ᱠᱟᱹᱢᱤ ᱠᱮᱫ, ᱚᱱᱠᱟ ᱞᱮᱠᱟ ᱡᱩᱫᱤ ᱪᱟᱞᱟᱣ ᱦᱩᱭᱩᱜ ᱠᱷᱟᱡ, ᱡᱤᱭᱚᱱ ᱨᱟᱹᱯᱩᱫᱚᱜ ᱠᱟᱱᱟ᱾ ᱢᱤᱫᱴᱮᱡ ᱢᱤᱫ ᱜᱷᱟᱹᱲᱤ ᱞᱟᱹᱜᱤᱫ ᱞᱟᱵᱷ ᱮ ᱧᱟᱢᱟ, ᱵᱟᱹᱲᱤᱡ ᱨᱟᱡᱽᱱᱤᱛᱤ ᱛᱮᱫᱚ ᱢᱤᱫ ᱜᱷᱟᱹᱲᱤ ᱞᱟᱵᱷ ᱮᱢ ᱧᱟᱢᱟ, ᱟᱨ ᱮᱴᱟᱜ ᱠᱚᱣᱟᱜ ᱡᱤᱭᱚᱱ ᱫᱚ ᱱᱚᱥᱴᱚᱜ ᱠᱟᱱᱟ, ᱵᱟᱹᱲᱤᱡᱚᱜ ᱠᱟᱱᱟ᱾ ᱛᱚᱵᱮ ᱱᱚᱣᱟ ᱠᱷᱚᱡ ᱥᱤᱠᱷᱟᱹᱣᱱᱟ ᱟᱵᱚ ᱵᱚᱱ ᱧᱟᱢ ᱮᱫᱟ, ᱱᱚᱣᱟ ᱨᱟᱡᱽᱱᱤᱛᱤ ᱛᱮᱦᱮᱧ ᱟᱢ ᱦᱚᱸ, ᱫᱩᱞᱟᱹᱲᱤᱭᱟᱹ ᱵᱚᱭᱦᱟ ᱢᱤᱥᱨᱟ, ᱟᱢ ᱛᱮᱦᱮᱧ ᱟᱢᱟᱜ ᱡᱟᱭᱜᱟ ᱨᱮ, ᱟᱢᱟᱜ ᱴᱷᱟᱹᱭ ᱨᱮ ᱟᱢ ᱦᱚᱸ ᱢᱮᱱᱟᱢᱟ᱾ ᱢᱤᱫᱴᱮᱱ ᱡᱟᱦᱟᱱᱟᱜ ᱠᱟᱹᱴᱤᱡ ᱢᱟᱪᱷᱟ ᱦᱩᱠᱩᱢ ᱪᱟᱞᱟᱣ ᱵᱮᱱᱟᱣ ᱨᱮᱭᱟᱜ ᱡᱩᱫᱤ ᱚᱠᱟ ᱡᱤᱢᱟᱹᱢ ᱧᱟᱢ ᱠᱟᱜ, ᱟᱫᱚ ᱚᱱᱟ ᱫᱚ ᱟᱢᱨᱮᱱ ᱡᱩᱱᱤᱭᱟᱨ ᱥᱴᱟᱯ ᱠᱚ ᱩᱯᱚᱨ ᱛᱮ, ᱟᱢᱨᱮᱱ ᱡᱩᱱᱤᱭᱟᱨ ᱵᱚᱭᱦᱟ ᱢᱤᱥᱨᱟ ᱠᱚ ᱩᱯᱚᱨ ᱛᱮ ᱚᱱᱟ ᱵᱟᱹᱲᱤᱡᱟᱜ ᱫᱷᱟᱨᱟ ᱛᱮ ᱟᱞᱚᱢ ᱪᱟᱞᱟᱣ ᱵᱮᱱᱟᱣ, ᱡᱮᱢᱚᱱ ᱮᱴᱟᱜ ᱠᱚᱣᱟᱜ ᱡᱤᱭᱚᱱ ᱟᱞᱚ ᱱᱚᱥᱴᱚᱜ᱾ ᱢᱤᱫᱴᱮᱡ ᱟᱨ ᱵᱟᱭᱵᱮᱞ ᱠᱷᱚᱡ ᱯᱟᱴ ᱵᱚᱱ ᱧᱟᱢᱟ, ᱟᱨ ᱚᱸᱰᱮ ᱨᱟᱡᱽᱱᱤᱛᱤ, ᱚᱸᱰᱮ ᱦᱚᱸᱵᱚᱱ ᱧᱮᱞᱟ ᱪᱮᱫ ᱞᱮᱠᱟ ᱚᱱᱟ ᱢᱚᱡᱽ ᱨᱟᱡᱽᱱᱤᱛᱤ ᱠᱟᱱᱟ᱾ ᱛᱮᱦᱮᱧ ᱚᱱᱠᱟ ᱞᱮᱠᱟ ᱪᱮᱫ ᱦᱩᱭᱩᱜ ᱛᱟᱵᱚᱱᱟ᱾ ᱟᱵᱚ ᱡᱚᱛᱚ ᱵᱚᱱ ᱟᱸᱡᱚᱢ ᱠᱟᱜ ᱜᱮᱭᱟ ᱥᱩᱞᱮᱢᱟᱱᱟᱜ ᱡᱤᱭᱚᱱ ᱟᱨ ᱡᱤᱵᱽᱱᱤ ᱫᱚ ᱯᱟᱹᱦᱤᱞ ᱨᱟᱡᱟ 3 ᱦᱟᱹᱴᱤᱧ 16 ᱠᱟᱹᱞᱤ ᱠᱷᱚᱱ 28 ᱠᱟᱹᱞᱤ ᱨᱮᱵᱚᱱ ᱯᱟᱲᱦᱟᱣ ᱞᱮᱠᱷᱟᱡ, ᱨᱟᱡᱟ ᱥᱩᱞᱮᱢᱟᱱ ᱴᱷᱮᱡ ᱵᱟᱨᱭᱟ ᱢᱟᱹᱭᱡᱤ ᱜᱚᱜᱚ ᱠᱤᱱ ᱦᱮᱡ ᱮᱱᱟ᱾ ᱢᱤᱫ ᱚᱲᱟᱜ ᱨᱮᱜᱮ ᱩᱱᱠᱤᱱ ᱫᱚᱠᱤᱱ ᱛᱟᱦᱮᱸ ᱠᱟᱱᱟ᱾ ᱛᱚᱵᱮ ᱯᱟᱹᱦᱤᱞᱤ ᱟᱨ ᱫᱚᱥᱟᱨᱤᱡ ᱵᱟᱨᱭᱟ ᱠᱤᱱ ᱦᱮᱡ ᱠᱟᱱᱟ ᱟᱨ ᱨᱟᱡᱟ ᱴᱷᱮᱡ ᱠᱤᱱ ᱢᱮᱱᱫᱟ, ᱯᱟᱹᱦᱤᱞᱤᱡ ᱮ ᱢᱮᱱᱫᱟ, "ᱧᱮᱞ ᱢᱮ ᱨᱟᱡᱟ ᱥᱟᱦᱮᱵᱽ, ᱤᱧ ᱨᱮᱱ ᱜᱤᱫᱽᱨᱟᱹᱭ ᱛᱟᱦᱮᱸ ᱠᱟᱱᱟ ᱟᱨ ᱱᱩᱭ ᱦᱟᱹᱱᱤ ᱢᱟᱹᱭᱡᱤ ᱫᱚ, ᱦᱟᱹᱱᱤᱴᱟᱜ ᱫᱚ ᱤᱧ ᱨᱮᱱ ᱜᱤᱫᱽᱨᱟᱹ ᱫᱚ ᱢᱚᱡᱽ ᱜᱮᱭ ᱛᱟᱦᱮᱸ ᱠᱟᱱ ᱛᱟᱭᱟ ᱟᱨ ᱩᱱᱤ ᱫᱚ ᱧᱤᱫᱟᱹᱧ ᱡᱟᱹᱯᱤᱫ ᱠᱟᱜ ᱛᱟᱦᱮᱸᱧᱟ ᱟᱨ ᱮ ᱤᱫᱤ ᱠᱮᱫᱮᱭᱟ ᱤᱧ ᱨᱮᱱ ᱜᱤᱫᱽᱨᱟᱹ ᱫᱚ, ᱟᱨ ᱟᱡ ᱨᱮᱱ ᱜᱚᱡ ᱜᱤᱫᱽᱨᱟᱹ ᱫᱚ ᱤᱧ ᱴᱷᱮᱡ ᱮ ᱫᱚᱦᱚ ᱦᱚᱴᱚ ᱠᱟᱫᱮᱭᱟ᱾" ᱛᱚᱵᱮ ᱥᱩᱞᱮᱢᱟᱱ ᱨᱟᱡᱟ ᱱᱚᱰᱮ ᱟᱹᱰᱤ ᱦᱩᱫᱤᱥ ᱨᱮ ᱯᱟᱲᱟᱜ ᱠᱟᱱᱟ, ᱚᱠᱚᱭ ᱨᱮᱱ ᱜᱤᱫᱽᱨᱟᱹ ᱠᱟᱱᱟᱭ? ᱛᱚᱵᱮ ᱫᱚᱥᱟᱨᱤᱡ ᱮ ᱟᱸᱡᱚᱢ ᱫᱟ, ᱢᱮᱱᱫᱟᱭ, "ᱵᱟᱝ ᱨᱟᱡᱟ ᱥᱟᱦᱮᱵᱽ, ᱡᱤᱣᱮᱫ ᱜᱤᱫᱽᱨᱟᱹ ᱫᱚ ᱤᱧ ᱨᱮᱱ ᱠᱟᱱ ᱜᱮᱭᱟ, ᱜᱚᱡ ᱜᱤᱫᱽᱨᱟᱹ ᱫᱚ ᱩᱱᱤ ᱜᱮ ᱟᱡ ᱜᱮᱭ ᱛᱮᱱ ᱜᱚᱡ ᱠᱟᱫᱮᱭᱟ᱾" ᱛᱚᱵᱮ ᱨᱟᱡᱟ ᱥᱩᱞᱮᱢᱟᱱ ᱟᱹᱰᱤ ᱦᱩᱫᱤᱥ ᱨᱮ ᱯᱟᱲᱟᱣ ᱮᱱᱟ, ᱪᱤᱠᱟᱹᱛᱤᱧ ᱦᱟᱹᱴᱤᱧᱟ? ᱵᱟᱱᱟᱨ ᱠᱤᱱ ᱢᱮᱱᱫᱟ, ᱦᱟᱹᱱᱤ ᱦᱚᱸ ᱡᱤᱣᱮᱫ ᱤᱧ ᱨᱮᱱ ᱠᱟᱱᱟᱭ, ᱱᱟᱹᱭᱴᱟᱜ ᱦᱚᱸ ᱫᱚᱥᱟᱨᱤᱡ ᱦᱚᱸᱭ ᱢᱮᱱᱫᱟ ᱡᱤᱣᱮᱫ ᱤᱧ ᱨᱮᱱ ᱠᱟᱱᱟᱭ᱾ ᱯᱟᱹᱦᱤᱞ ᱮᱠᱫᱚᱢᱮ ᱢᱮᱱᱫᱟ, "ᱵᱟᱝ, ᱤᱧ ᱨᱮᱱ ᱠᱟᱱ ᱜᱮᱭᱟ, ᱤᱧ ᱫᱚᱧ ᱡᱟᱹᱯᱤᱫ ᱠᱟᱜ ᱛᱟᱦᱮᱸᱧᱟ, ᱤᱧ ᱨᱮᱱ ᱡᱤᱣᱮᱫ ᱜᱤᱫᱽᱨᱟᱹ ᱫᱚ ᱩᱱᱤ ᱤᱫᱤ ᱠᱮᱫᱮᱭᱟ, ᱟᱡ ᱚᱠᱟᱭ ᱛᱮᱱ ᱜᱚᱡ ᱠᱮᱫᱮᱭᱟ ᱟᱡ ᱨᱮᱱ ᱜᱤᱫᱽᱨᱟᱹ, ᱩᱱᱤ ᱜᱚᱡ ᱜᱤᱫᱽᱨᱟᱹ ᱫᱚ ᱤᱧ ᱴᱷᱮᱡ ᱫᱚᱦᱚ ᱠᱟᱫᱮᱭᱟ᱾" ᱟᱹᱰᱤ ᱦᱩᱫᱤᱥ ᱨᱮ ᱯᱟᱲᱟᱣ ᱮᱱᱟ᱾ ᱥᱩᱞᱮᱢᱟᱱ ᱨᱟᱡᱟᱭ ᱦᱩᱠᱩᱢ ᱠᱮᱫᱟ, ᱟᱡ ᱨᱮᱱ ᱥᱤᱯᱟᱹᱦᱤ ᱠᱚᱭ ᱢᱮᱛᱟᱜ ᱠᱚᱣᱟ, "ᱫᱮᱱ ᱛᱟᱞᱣᱟᱨ ᱟᱹᱜᱩᱭ ᱯᱮ, ᱟᱨ ᱚᱠᱚᱭᱴᱟᱜ ᱡᱤᱣᱮᱫ ᱜᱤᱫᱽᱨᱟᱹ ᱠᱟᱱᱟᱭ, ᱩᱱᱤ ᱫᱚ ᱢᱟ ᱛᱟᱞᱟᱨᱮ ᱠᱩᱴᱨᱟᱹᱭ ᱯᱮ᱾" ᱱᱚᱝᱠᱟ ᱠᱚ ᱥᱟᱵ ᱠᱮᱫᱮᱭᱟ ᱟᱨ ᱛᱟᱞᱣᱟᱨ ᱮ ᱥᱟᱵ ᱠᱟᱜᱼᱟ᱾ ᱩᱱᱤ ᱥᱤᱯᱟᱹᱦᱤ ᱫᱚ ᱜᱤᱫᱽᱨᱟᱹ ᱡᱟᱸᱜᱟᱭ ᱥᱟᱵ ᱠᱮᱫᱮᱭᱟ ᱟᱨ ᱱᱩᱭ ᱜᱤᱫᱽᱨᱟᱹ ᱫᱚ ᱢᱮᱱᱫᱟᱭ, "ᱢᱟ ᱠᱩᱴᱨᱟᱹᱭ ᱯᱮ᱾" ᱛᱚᱵᱮ ᱤᱱᱟᱹ ᱛᱮᱜᱮ ᱚᱠᱚᱭ ᱥᱟᱹᱨᱤ ᱜᱚᱜᱚᱭ ᱛᱟᱦᱮᱸ ᱠᱟᱱ ᱩᱱᱤ ᱜᱤᱫᱽᱨᱟᱹ ᱨᱮᱱ, ᱩᱱᱤ ᱫᱚᱭ ᱢᱮᱱ ᱠᱮᱫᱟ, "ᱨᱟᱡᱟ ᱥᱟᱦᱟᱵ, ᱟᱞᱚᱯᱮ ᱠᱩᱴᱨᱟᱹᱭᱟ, ᱟᱞᱚᱯᱮ ᱠᱩᱴᱨᱟᱹᱭᱟ, ᱦᱟᱛᱤᱧ ᱡᱳᱲ ᱫᱟ, ᱛᱤᱧ ᱡᱚᱲᱟᱣ ᱫᱟ, ᱱᱮᱦᱚᱨᱚᱜ ᱠᱟᱹᱱᱟᱹᱧ, ᱢᱟ ᱤᱧ ᱨᱮᱱ ᱜᱤᱫᱽᱨᱟᱹ ᱫᱚ ᱟᱞᱚᱯᱮ ᱱᱚᱥᱴᱚᱭᱟ, ᱡᱤᱣᱤ ᱫᱚ ᱟᱞᱚᱯᱮ ᱱᱚᱥᱴᱚᱭ ᱛᱟᱭᱟ᱾ ᱢᱟ ᱩᱱᱤ ᱜᱮ ᱵᱚᱨᱚᱝ ᱮᱢᱟᱭ ᱯᱮ, ᱡᱟᱦᱟᱸ ᱞᱮᱠᱟᱛᱮᱭ ᱦᱟᱨᱟ ᱵᱩᱨᱩᱭᱮᱭᱟ, ᱮᱱ ᱨᱮᱦᱚᱸ ᱤᱧ ᱨᱮᱱ ᱜᱤᱫᱽᱨᱟᱹ ᱟᱞᱚᱯᱮ ᱱᱚᱥᱴᱚᱭᱟ᱾" ᱢᱤᱫᱴᱮᱱ ᱥᱟᱹᱨᱤ ᱜᱚᱜᱚᱣᱟᱜ ᱚᱸᱰᱮ ᱫᱩᱞᱟᱹᱲ ᱦᱤᱡᱩᱜ ᱠᱟᱱᱟ ᱟᱡ ᱨᱮᱱ ᱜᱤᱫᱽᱨᱟᱹ ᱞᱟᱹᱜᱤᱫ, ᱟᱨ ᱡᱤᱣᱤ ᱱᱚᱥᱴᱚ ᱠᱷᱚᱡ ᱮ ᱱᱮᱦᱚᱨᱚᱜ ᱠᱟᱱᱟ, ᱢᱮᱱᱫᱟ, "ᱟᱞᱚᱯᱮ ᱜᱚᱡᱮᱭᱟ᱾" ᱛᱚᱵᱮ ᱨᱟᱡᱟ ᱥᱩᱞᱮᱢᱟᱱ ᱫᱚᱭ ᱦᱩᱫᱤᱥ ᱜᱚᱫ ᱠᱮᱫᱟ, ᱜᱤᱫᱽᱨᱟᱹ ᱫᱚᱭ ᱱᱩᱭ ᱨᱮᱱ ᱠᱟᱱ ᱜᱮᱭᱟ, ᱪᱮᱫᱟᱜ ᱛᱮ ᱟᱥᱚᱞ ᱫᱟᱭᱟ ᱫᱚ ᱟᱡ ᱨᱮᱱ ᱜᱤᱫᱽᱨᱟᱹ ᱨᱮ ᱱᱩᱭᱟᱜ ᱢᱮᱱᱟᱜᱼᱟ᱾ ᱢᱟ ᱱᱩᱭ ᱯᱟᱹᱦᱤᱞᱤᱡ ᱮᱢᱟᱭ ᱯᱮ, ᱦᱩᱠᱩᱢ ᱠᱮᱫᱟ᱾ ᱯᱟᱹᱦᱤᱞᱤᱡ ᱠᱟᱱᱟᱭ ᱟᱡ ᱜᱚᱜᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱥᱩᱞᱮᱢᱟᱱ ᱨᱟᱡᱟᱣᱟᱜ ᱦᱩᱫᱤᱥ ᱠᱷᱚᱡ, ᱵᱩᱫᱽᱫᱷᱤ ᱠᱷᱚᱡ, ᱩᱱᱤᱭᱟᱜ ᱨᱟᱡᱽᱱᱤᱛᱤ ᱵᱚᱱ ᱧᱮᱞ ᱠᱮᱫᱟ᱾ ᱵᱟᱨᱭᱟ ᱢᱟᱹᱭᱡᱤ ᱛᱟᱞᱟᱨᱮ ᱪᱮᱫ ᱞᱮᱠᱟ ᱥᱟᱹᱨᱤᱭᱟᱜ ᱮ ᱵᱤᱪᱟᱹᱨ ᱠᱮᱫᱟ ᱟᱨ ᱚᱠᱚᱭ ᱟᱡᱨᱮᱱ ᱟᱥᱚᱞ ᱜᱚᱜᱚᱭ ᱛᱟᱦᱮᱸ ᱠᱟᱱ, ᱜᱤᱫᱽᱨᱟᱹ ᱫᱚ ᱩᱱᱤ ᱟᱥᱚᱞ ᱜᱚᱜᱚ ᱜᱮᱭ ᱧᱟᱢ ᱠᱮᱫᱮᱭᱟ᱾ ᱱᱚᱣᱟᱛᱮ ᱪᱮᱫ ᱦᱩᱭᱩᱜ ᱠᱟᱱᱟ? ᱵᱤᱪᱟᱹᱨᱤᱡ ᱦᱚᱸ ᱟᱹᱰᱤ ᱢᱟᱱ ᱢᱟᱱᱚᱛ ᱦᱩᱭᱩᱜ ᱠᱟᱱ ᱛᱟᱭᱟ, ᱟᱨ ᱩᱱᱠᱤᱱ ᱯᱨᱚᱡᱟ ᱠᱤᱱᱟᱜ ᱦᱚᱸ ᱟᱹᱰᱤ ᱨᱟᱹᱥᱠᱟᱹ ᱦᱤᱡᱩᱜ ᱠᱟᱱᱟ᱾ ᱩᱱᱤ ᱜᱚᱜᱚ ᱦᱚᱸᱭ ᱠᱩᱥᱤᱭᱮᱱᱟ, ᱱᱚᱜᱼᱚᱭ ᱱᱩᱭ ᱴᱷᱮᱡ ᱤᱧ, ᱨᱟᱡᱟ ᱥᱟᱦᱮᱵᱽ ᱴᱷᱮᱡ ᱤᱧ ᱦᱮᱡ ᱮᱱᱛᱮ ᱤᱧ ᱨᱮᱱ ᱜᱤᱫᱽᱨᱟᱹᱧ ᱧᱟᱢ ᱠᱮᱫᱮᱭᱟ, ᱟᱨ ᱵᱟᱠᱷᱟᱡ ᱞᱤᱧ ᱡᱷᱚᱜᱽᱲᱟ ᱛᱷᱟᱠᱟᱣ ᱠᱚᱜᱼᱟ᱾ ᱟᱨ ᱫᱚᱥᱟᱨᱤᱡ ᱦᱚᱸ ᱟᱴᱠᱟᱨ ᱠᱮᱫᱟ ᱩᱱᱤ ᱢᱟᱹᱭᱡᱩ ᱦᱚᱸ, ᱮᱱᱛᱮ ᱤᱧ ᱨᱮᱱ ᱜᱤᱫᱽᱨᱟᱹᱭ ᱵᱟᱝ ᱠᱟᱱᱟ, ᱟᱨ ᱨᱟᱡᱟᱭ ᱦᱩᱠᱩᱢ ᱠᱮᱫ ᱛᱮ ᱩᱱᱤᱭᱟᱜ ᱜᱮ ᱡᱚᱛᱚ ᱠᱷᱚᱡ ᱢᱟᱨᱟᱝ ᱦᱩᱠᱩᱢ ᱫᱚ ᱠᱟᱱᱟ, ᱩᱱᱤᱭᱟᱜ ᱢᱟᱱᱟᱣ ᱦᱩᱭᱩᱜᱼᱟ᱾ ᱱᱚᱰᱮ ᱵᱚᱱ ᱧᱮᱞ ᱫᱟ ᱟᱹᱰᱤ ᱢᱚᱡᱽ ᱮ ᱨᱟᱡᱽᱱᱤᱛᱤ ᱫᱟ ᱥᱩᱞᱮᱢᱟᱱ ᱫᱚ ᱱᱚᱰᱮ᱾ ᱟᱨ ᱵᱟᱱᱟᱨ ᱯᱨᱚᱡᱟ ᱫᱚᱠᱤᱱ ᱠᱩᱥᱤᱜ ᱠᱟᱱᱟ, ᱟᱨ ᱟᱭᱟᱜ ᱦᱚᱸ ᱧᱩᱛᱩᱢ ᱦᱩᱭᱩᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱟᱵᱚ ᱠᱟᱹᱢᱤ ᱠᱟᱹᱥᱱᱤ ᱨᱮ ᱢᱮᱱᱟᱜ ᱵᱚᱱᱟ᱾ ᱡᱩᱫᱤ ᱨᱟᱡᱽᱱᱤᱛᱤ ᱡᱤᱭᱚᱱ ᱨᱮ ᱛᱮᱦᱮᱧ ᱟᱢ ᱢᱮᱱᱟᱢ ᱠᱷᱟᱡ, ᱟᱨ ᱟᱢᱨᱮᱱ ᱯᱨᱚᱡᱟ ᱠᱚ ᱞᱟᱹᱜᱤᱫ ᱪᱮᱫ ᱞᱮᱠᱟᱱᱟᱜ ᱟᱢ ᱦᱩᱠᱩᱢ ᱠᱚᱢ ᱪᱟᱞᱟᱣ ᱫᱟ, ᱡᱮ ᱠᱤ ᱟᱢᱨᱮᱱ ᱯᱨᱚᱡᱟ ᱠᱚ ᱠᱩᱥᱤᱜ ᱠᱟᱱᱟ ᱥᱮ ᱵᱟᱝ, ᱚᱠᱚᱭᱟᱜ ᱡᱤᱭᱚᱱ ᱱᱚᱥᱴᱚᱜ ᱠᱟᱱᱟ᱾ ᱛᱮᱦᱮᱧ ᱟᱛᱳ ᱚᱲᱟᱜ ᱨᱮ ᱯᱟᱥᱮᱡ ᱠᱟᱹᱴᱤᱡ ᱢᱟᱪᱷᱟ ᱨᱟᱡᱽᱱᱤᱛᱤ ᱡᱤᱢᱟᱹ ᱨᱮ ᱢᱮᱱᱟᱢ, ᱯᱟᱥᱮᱡ ᱪᱚᱴ ᱦᱟᱹᱵᱤᱡ ᱟᱹᱰᱤ ᱢᱟᱨᱟᱝ ᱨᱟᱡᱽᱱᱤᱛᱤ ᱡᱤᱢᱟᱹ ᱨᱮ ᱢᱮᱱᱟᱢ, ᱯᱟᱥᱮᱡ ᱱᱚᱣᱟ ᱫᱤᱥᱚᱢ ᱨᱮᱱ ᱟᱢ ᱢᱤᱫᱴᱮᱱ ᱪᱟᱞᱟᱣ ᱵᱮᱱᱟᱣᱤᱡ ᱠᱟᱱᱟᱢ, ᱟᱛᱳ ᱚᱲᱟᱜ ᱥᱚᱢᱟᱡᱽ ᱪᱟᱞᱟᱣ ᱵᱮᱱᱟᱣᱤᱡ ᱠᱟᱱᱟᱢ, ᱯᱚᱧᱪᱟᱭᱮᱛ ᱪᱟᱞᱟᱣ ᱵᱮᱱᱟᱣᱤᱡ ᱠᱟᱱᱟᱢ, ᱵᱞᱚᱠ ᱪᱟᱞᱟᱣ ᱵᱮᱱᱟᱣᱤᱡ ᱠᱟᱱᱟᱢ, ᱡᱚᱛᱚᱣᱟᱜ ᱨᱮ ᱛᱮᱦᱮᱧ ᱟᱢ ᱪᱟᱞᱟᱣ ᱵᱮᱱᱟᱣᱤᱡ ᱠᱟᱱᱟᱢ᱾ ᱢᱤᱫᱴᱮᱱ ᱢᱚᱡᱽ ᱨᱟᱡᱽᱱᱤᱛᱤ ᱟᱢᱟᱜ ᱡᱤᱭᱚᱱ ᱨᱮ ᱛᱮᱦᱮᱧ ᱟᱯᱱᱟᱨ ᱢᱮ᱾ ᱟᱨ ᱡᱩᱫᱤ ᱟᱢᱟᱜ ᱡᱤᱭᱚᱱ ᱨᱮ ᱵᱟᱹᱲᱤᱡᱟᱜ ᱨᱟᱡᱽᱱᱤᱛᱤ ᱮᱢ ᱪᱤᱠᱟᱹᱭᱮᱫ ᱠᱟᱱ ᱠᱷᱟᱡ, ᱚᱱᱟ ᱵᱟᱹᱲᱤᱡ ᱯᱚᱞᱤᱴᱤᱠᱥ ᱡᱩᱫᱤ ᱛᱮᱦᱮᱧ ᱮᱢ ᱟᱯᱱᱟᱨᱮᱫ ᱠᱟᱱ ᱠᱷᱟᱡ, ᱛᱚᱵᱮ ᱛᱮᱦᱮᱧᱟᱜ ᱯᱟᱴ ᱚᱠᱟ ᱵᱚᱱ ᱟᱸᱡᱚᱢ ᱠᱮᱫᱟ, ᱫᱟᱣᱩᱫ ᱨᱟᱡᱟᱣᱟᱜ ᱢᱩᱪᱟᱹᱫ ᱚᱵᱚᱥᱛᱟ ᱪᱮᱫ ᱦᱩᱭᱱᱟ? ᱤᱥᱚᱨ ᱫᱚ ᱩᱱᱤ ᱠᱷᱚᱡ ᱮ ᱥᱟᱺᱜᱤᱧ ᱮᱱᱟ᱾ ᱟᱨ ᱛᱟᱭᱚᱢ ᱛᱮ ᱩᱱᱤᱭᱟᱜ ᱫᱩᱨᱫᱚᱥᱟ ᱫᱚ ᱵᱟᱹᱲᱤᱡᱚᱜ ᱠᱟᱱᱟ᱾ ᱟᱨ ᱩᱱᱤ ᱫᱚ ᱟᱹᱰᱤ ᱠᱚᱥᱴᱚ ᱠᱟᱛᱮ ᱜᱩᱡᱩᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱚᱱᱠᱟᱜᱮ ᱛᱮᱦᱮᱧ ᱟᱢ ᱡᱤᱢᱟᱹ ᱠᱟᱹᱢᱤᱢ ᱧᱟᱢ ᱠᱟᱜᱼᱟ, ᱚᱱᱟ ᱨᱟᱡᱽᱱᱤᱛᱤ ᱛᱮᱦᱮᱧ ᱚᱠᱟ ᱫᱚ ᱜᱤᱫᱽᱨᱟᱹ ᱦᱟᱹᱵᱤᱡ ᱛᱮᱧ ᱯᱟᱥᱱᱟᱣ ᱠᱟᱱ ᱱᱚᱣᱟ ᱨᱟᱡᱽᱱᱤᱛᱤ, ᱡᱩᱣᱟᱹᱱ ᱠᱚ ᱛᱟᱞᱟᱨᱮ ᱨᱟᱡᱽᱱᱤᱛᱤ ᱢᱮᱱᱟᱜᱼᱟ, ᱦᱳᱥᱴᱮᱞ ᱠᱚᱨᱮ ᱨᱟᱡᱽᱱᱤᱛᱤ ᱢᱮᱱᱟᱜᱼᱟ, ᱢᱤᱫᱴᱮᱱ ᱠᱟᱹᱢᱤ ᱠᱟᱹᱥᱱᱤ ᱴᱷᱟᱹᱭ ᱨᱮ ᱚᱠᱟᱨᱮ ᱱᱚᱠᱨᱤ ᱪᱟᱹᱠᱨᱤ ᱠᱚᱠᱚ ᱪᱟᱞᱟᱜ ᱠᱟᱱᱟ, ᱚᱸᱰᱮ ᱦᱚᱸ ᱨᱟᱡᱽᱱᱤᱛᱤ ᱢᱮᱱᱟᱜᱼᱟ, ᱥᱠᱩᱞ ᱨᱮ ᱴᱤᱪᱟᱨ ᱠᱚ ᱛᱟᱞᱟᱨᱮ ᱨᱟᱡᱽᱱᱤᱛᱤ ᱢᱮᱱᱟᱜᱼᱟ, ᱟᱨ ᱡᱟᱦᱟᱸ ᱡᱟᱭᱜᱟ ᱨᱮᱜᱮ ᱛᱮᱦᱮᱧ ᱟᱢᱮᱢ ᱠᱟᱹᱢᱤ ᱠᱟᱱᱟ, ᱚᱸᱰᱮ ᱨᱟᱡᱽᱱᱤᱛᱤ ᱢᱮᱱᱟᱜᱼᱟ᱾ ᱛᱮᱦᱮᱧ ᱢᱟ ᱫᱷᱮᱭᱟᱱ ᱯᱮ, ᱟᱢ ᱡᱟᱦᱟᱸ ᱡᱟᱭᱜᱟ ᱨᱮᱜᱮ ᱟᱢ ᱧᱮᱞᱟ, ᱨᱟᱡᱽᱱᱤᱛᱤ ᱠᱟᱹᱢᱤ ᱨᱮ ᱢᱮᱱᱟᱜᱼᱟ᱾ ᱟᱢ ᱫᱚᱠᱟᱱ ᱨᱮ ᱡᱩᱫᱤ ᱠᱟᱹᱢᱤ ᱥᱴᱟᱯ ᱠᱟᱱ ᱠᱷᱟᱡ ᱮᱢ, ᱚᱸᱰᱮ ᱦᱚᱸ ᱨᱟᱡᱽᱱᱤᱛᱤ ᱢᱮᱱᱟᱜᱼᱟ᱾ ᱚᱱᱟ ᱨᱟᱡᱽᱱᱤᱛᱤ ᱡᱟᱦᱟᱸᱭ ᱩᱯᱚᱨ ᱛᱮ ᱵᱟᱹᱲᱤᱡ ᱟᱞᱚᱢ ᱨᱟᱡᱽᱱᱤᱛᱤᱭᱟ, ᱚᱱᱠᱟᱱ ᱨᱟᱡᱽᱱᱤᱛᱤᱠ ᱢᱮ ᱡᱮᱢᱚᱱ ᱯᱨᱚᱡᱟ ᱠᱚᱠᱚ ᱠᱩᱥᱤᱜ, ᱜᱟᱛᱮ ᱠᱚᱠᱚ ᱠᱩᱥᱤᱜ, ᱵᱚᱭᱦᱟ ᱠᱚᱠᱚ ᱠᱩᱥᱤᱜ, ᱢᱤᱥᱨᱟ ᱠᱚᱠᱚ ᱠᱩᱥᱤᱜ, ᱟᱨ ᱡᱚᱛᱚ ᱟᱢ ᱥᱟᱵᱟᱥᱤ ᱠᱚ ᱮᱢᱟᱣᱟᱢ᱾ ᱩᱱᱤ ᱥᱩᱞᱮᱢᱟᱱ ᱨᱟᱡᱟ ᱞᱮᱠᱟ ᱡᱚᱛᱚ ᱥᱟᱵᱟᱥᱤ ᱟᱢ ᱠᱚ ᱮᱢᱟᱣᱟᱢ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱜᱚᱲᱚ ᱟᱨᱮ ᱵᱷᱚᱨ ᱯᱮ ᱮᱢᱟ᱾ ᱤᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱛᱮᱦᱮᱧ ᱨᱟᱡᱽᱱᱤᱛᱤ ᱵᱟᱵᱚᱫ ᱛᱮ ᱟᱹᱰᱤ ᱯᱩᱥᱴᱟᱹᱣ ᱛᱮ ᱵᱚᱱ ᱵᱟᱰᱟᱭ ᱠᱟᱜᱼᱟ᱾ ᱚᱱᱟ ᱤᱭᱟᱹᱛᱮ ᱛᱮᱦᱮᱧ ᱠᱷᱚᱱ ᱵᱚᱱ ᱥᱚᱱᱛᱚᱨᱚᱜᱼᱟ᱾ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱠᱟᱹᱴᱤᱡ ᱱᱮᱛᱟ ᱠᱟᱱ ᱠᱷᱟᱡ ᱤᱧ, ᱠᱟᱹᱴᱤᱡ ᱨᱟᱡᱽᱱᱤᱛᱤᱠ ᱠᱟᱱ ᱠᱷᱟᱡ ᱤᱧ, ᱠᱟᱹᱴᱤᱡ ᱪᱟᱞᱟᱣ ᱵᱮᱱᱟᱜ ᱠᱟᱱ ᱠᱷᱟᱡ, ᱵᱟᱹᱲᱤᱡᱟᱜ ᱵᱟᱹᱧ ᱨᱟᱡᱽᱱᱤᱛᱤᱠᱟ, ᱢᱚᱡᱟᱜ ᱤᱧ ᱨᱟᱡᱽᱱᱤᱛᱤᱠᱟ, ᱱᱚᱝᱠᱟ ᱜᱚᱴᱟ ᱡᱚᱝ ᱢᱮ᱾ ᱛᱮᱦᱮᱧᱟᱜ ᱯᱟᱴ ᱠᱷᱚᱱ ᱢᱤᱫᱴᱮᱡ ᱩᱥᱠᱩᱨ ᱠᱟᱛᱷᱟ ᱟᱢᱟᱜ ᱡᱤᱭᱚᱱ ᱨᱮ ᱡᱩᱫᱤᱢ ᱧᱟᱢ ᱠᱟᱜ ᱠᱷᱟᱡ, ᱢᱟᱧ ᱢᱮᱱ ᱠᱮᱭᱟ, ᱱᱚᱝᱠᱟᱱᱟᱜ ᱵᱷᱤᱰᱤᱭᱳ ᱠᱚ ᱧᱟᱢ ᱞᱟᱹᱜᱤᱫ ᱱᱚᱣᱟ ᱪᱮᱱᱮᱞ ᱡᱟᱣᱜᱮ ᱧᱮᱞ ᱢᱮ᱾ ᱟᱨ ᱤᱥᱚᱨᱟᱜ ᱠᱟᱛᱷᱟ ᱚᱠᱟ ᱥᱚᱱᱚᱛ ᱡᱤᱣᱤ ᱦᱚᱛᱮ ᱛᱮ ᱛᱮᱦᱮᱧ ᱥᱚᱥᱛᱚᱨ ᱨᱮᱭᱟᱜ ᱠᱟᱛᱷᱟ ᱚᱠᱟ ᱤᱧᱤᱧ ᱞᱟᱹᱭᱮᱫ ᱠᱟᱱ, ᱤᱥᱚᱨᱟᱜ ᱥᱚᱱᱚᱛ ᱠᱟᱛᱷᱟ ᱠᱚᱭ ᱡᱚᱝ ᱥᱟᱞᱟᱜ ᱩᱱᱤᱭᱟᱜ ᱥᱚᱱᱚᱛ ᱡᱤᱣᱤ ᱪᱮᱫ ᱞᱮᱠᱟ ᱤᱧᱟᱹᱜ ᱡᱤᱭᱚᱱ ᱨᱮ ᱚᱠᱟᱧ ᱟᱴᱠᱟᱨ ᱠᱟᱜ ᱟᱨ ᱟᱭᱟᱜ ᱥᱚᱱᱚᱛ ᱡᱤᱣᱤ ᱨᱮᱭᱟᱜ ᱵᱷᱚᱨ ᱥᱮᱫ ᱞᱮᱠᱟᱛᱮ ᱚᱠᱟᱧ ᱧᱟᱢᱮᱫ ᱠᱟᱱ, ᱛᱮᱦᱮᱧ ᱟᱯᱮ ᱵᱚᱭᱦᱟ ᱢᱤᱥᱨᱟ ᱠᱚ ᱥᱟᱢᱟᱝ ᱨᱮ ᱚᱱᱟᱧ ᱫᱚᱦᱚᱭᱮᱫᱟ᱾ ᱡᱮᱢᱚᱱ ᱡᱤᱭᱚᱱ ᱵᱟᱧᱪᱟᱣ, ᱡᱮᱢᱚᱱ ᱨᱟᱹᱥᱠᱟᱹ ᱛᱮ, ᱡᱮᱢᱚᱱ ᱥᱩᱞᱩᱠ ᱛᱮ ᱟᱯᱮ ᱢᱤᱢᱤᱫ ᱠᱚᱯᱮ ᱛᱟᱦᱮᱱ, ᱱᱚᱣᱟ ᱟᱥ ᱠᱟᱛᱮ ᱜᱮ, ᱱᱚᱣᱟ ᱵᱷᱚᱨᱥᱟ ᱠᱟᱛᱮ ᱜᱮ ᱯᱨᱚᱵᱷᱩ ᱡᱤᱥᱩ ᱢᱟᱹᱥᱤ ᱥᱟᱢᱟᱝ ᱨᱮ ᱡᱮᱢᱚᱱᱤᱧ ᱛᱤᱸᱜᱩ ᱫᱟᱲᱮᱭᱟᱜ, ᱱᱚᱣᱟ ᱞᱟᱹᱜᱤᱫ ᱜᱮ ᱟᱨ ᱟᱯᱮ ᱦᱚᱸᱯᱮ ᱛᱤᱸᱜᱩ ᱫᱟᱲᱮᱭᱟᱜ, ᱟᱢ ᱦᱚᱸ ᱩᱱᱤ ᱡᱤᱥᱩᱣᱟᱜ ᱫᱩᱞᱟᱹᱲᱮᱢ ᱧᱟᱢ, ᱱᱚᱣᱟ ᱟᱥ ᱠᱟᱛᱮ ᱜᱮ ᱛᱮᱦᱮᱧ ᱟᱯᱮ ᱠᱚ ᱥᱟᱢᱟᱝ ᱨᱮ ᱠᱟᱛᱷᱟ, ᱥᱚᱱᱚᱛ ᱠᱟᱛᱷᱟ ᱫᱚᱦᱚᱜ ᱠᱟᱱᱟ᱾ ᱟᱫᱚ ᱟᱯᱱᱟᱨᱟᱢ ᱥᱮ ᱵᱟᱢ ᱟᱯᱱᱟᱨᱟ, ᱢᱮ ᱤᱧ ᱥᱮᱫ ᱠᱷᱚᱡ ᱫᱚ ᱱᱚᱣᱟ ᱜᱤᱧ ᱢᱮᱱᱟ, ᱢᱟ ᱱᱚᱣᱟ ᱠᱟᱛᱷᱟ ᱟᱸᱡᱚᱢ ᱢᱮ, ᱤᱥᱚᱨᱟᱜ ᱠᱟᱛᱷᱟ ᱟᱢ ᱞᱟᱹᱜᱤᱫ ᱟᱹᱰᱤ ᱢᱚᱡᱽ ᱱᱚᱣᱟ ᱫᱷᱟᱹᱨᱛᱤ ᱨᱮ ᱥᱟᱹᱵᱤᱛᱚᱜᱼᱟ᱾ ᱟᱢᱨᱮᱱ ᱜᱤᱫᱟᱹᱨ ᱯᱤᱫᱟᱹᱨ ᱚᱠᱟ ᱢᱮᱱᱟᱜ ᱠᱚ, ᱟᱹᱰᱤ ᱥᱩᱞᱩᱠ ᱛᱮᱠᱚ ᱛᱟᱦᱮᱱᱟ᱾ ᱛᱚᱵᱮ ᱱᱚᱝᱠᱟᱱᱟᱜ ᱜᱮ ᱟᱨᱦᱚᱸ ᱵᱷᱤᱰᱤᱭᱳ ᱵᱚᱱ ᱧᱟᱢᱟ᱾ ᱟᱫᱚ ᱡᱟᱣᱜᱮ ᱠᱚᱭ ᱡᱚᱝ ᱨᱮ ᱛᱟᱦᱮᱱ ᱯᱮ, ᱤᱥᱚᱨ ᱵᱷᱚᱨᱥᱟ ᱨᱮ ᱛᱟᱦᱮᱱ ᱯᱮ, ᱱᱚᱣᱟ ᱟᱥ ᱠᱟᱛᱮ ᱜᱮ ᱡᱮ ᱠᱤ ᱯᱨᱚᱵᱷᱩ ᱡᱤᱥᱩ ᱢᱟᱹᱥᱤ ᱚᱠᱟ ᱫᱚ ᱵᱟᱭᱵᱮᱞᱮ ᱜᱩᱦᱟᱭᱮᱫ ᱠᱟᱱ, ᱤᱥᱚᱨᱟᱜ ᱠᱟᱛᱷᱟᱭ ᱜᱩᱦᱟᱭᱮᱫ ᱠᱟᱱ, ᱟᱹᱰᱤ ᱩᱥᱟᱹᱨᱟ ᱦᱤᱡᱩᱜᱼᱟ᱾ ᱟᱫᱚ ᱚᱱᱟ ᱤᱭᱟᱹᱛᱮ ᱠᱚᱭ ᱡᱚᱝ ᱨᱮ ᱛᱟᱦᱮᱱ ᱯᱮ, ᱡᱚᱛᱚ ᱜᱷᱟᱨᱚᱸᱡᱽ ᱨᱮᱱ ᱜᱤᱫᱟᱹᱨ ᱯᱤᱫᱟᱹᱨ ᱡᱩᱨᱤ ᱯᱟᱹᱨᱤ ᱨᱟᱹᱥᱠᱟᱹ ᱛᱮ, ᱥᱩᱞᱩᱠ ᱛᱮ, ᱵᱤᱱᱟᱹ ᱮᱯᱮᱨ ᱦᱮᱸᱰᱮᱡ ᱛᱮ ᱛᱟᱦᱮᱱ ᱯᱮ᱾ ᱨᱟᱹᱥᱠᱟᱹ ᱟᱨ ᱢᱤᱞᱡᱩᱞ ᱠᱟᱛᱮ ᱡᱚᱛᱚ ᱛᱟᱦᱮᱱ ᱯᱮ, ᱠᱚᱭ ᱡᱚᱝ ᱨᱮ ᱛᱟᱦᱮᱱ ᱯᱮ᱾ ᱢᱟ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾